ᱦᱚᱸᱢ ᱥᱮᱴᱮᱨ ᱜᱚᱫ ᱮᱱᱟ᱾ ᱦᱳᱭ ᱫᱤ, ᱤᱧ ᱢᱟ ᱵᱟᱵᱮᱨ ᱵᱟᱹᱧ ᱟᱹᱜᱩ ᱛᱚᱨᱟ ᱟᱠᱟᱫ ᱛᱟᱦᱮᱸᱫ᱾ ᱦᱳᱭ, ᱟᱹᱜᱩ ᱟᱠᱟᱫ ᱜᱤᱭᱟᱹᱧ᱾ ᱟᱨ ᱫᱚᱢᱮ ᱜᱟᱹᱦᱤᱨᱮᱱ ᱫᱚ ᱱᱮᱛᱟᱨ ᱢᱟ᱾ ᱮ, ᱱᱟ, ᱱᱟᱹᱭ ᱫᱟᱹᱭ ᱦᱚᱸᱭ ᱥᱮᱴᱮᱨ ᱟᱠᱟᱱᱟ᱾ ᱮᱱᱮᱧ ᱥᱮᱴᱮᱨ ᱮᱱᱟ᱾ ᱢᱟ, ᱢᱟᱧ ᱞᱩᱭ ᱛᱟᱵᱚᱱᱟ᱾ ᱢᱟᱥᱮ, ᱢᱟᱥᱮ᱾ ᱮᱛᱮᱱᱟ, ᱮᱛᱮᱱᱟ᱾ ᱟᱹᱰᱤ ᱢᱟᱲᱟᱝ ᱨᱮ ᱟᱯᱮ ᱢᱟ ᱞᱩ ᱜᱚᱫᱮᱫ ᱫᱚᱯᱮ᱾ ᱮᱛᱮᱱᱟ, ᱟᱢ ᱫᱚ ᱱᱤᱛ ᱟᱱᱟᱝ ᱮᱢ ᱥᱮᱴᱮᱨᱚᱜ ᱠᱟᱱᱟ᱾ ᱮᱛᱮᱱᱟ, ᱤᱧ ᱫᱚ ᱱᱤᱛ ᱟᱱᱟᱝ ᱥᱮᱴᱮᱨᱚᱜ ᱠᱟᱱᱟ᱾ ᱟᱫᱚ ᱱᱟ, ᱟᱯᱮ ᱫᱚ ᱮᱱᱟᱝ ᱨᱮᱯᱮ ᱦᱮᱡ ᱮᱱᱛᱮ ᱫᱟᱜ ᱞᱩ ᱠᱟᱛᱮᱫ ᱯᱮ ᱪᱟᱞᱟᱣ ᱜᱚᱫ ᱠᱚᱜᱼᱟ ᱦᱩᱱᱟᱹᱝ᱾ ᱵᱟᱝᱟ, ᱱᱤᱛᱚᱜ ᱜᱮᱞᱮ ᱦᱮᱡ ᱮᱱᱟ ᱟᱞᱮ ᱱᱚᱜᱼᱚᱭ ᱦᱟᱱᱟ ᱢᱤᱫ ᱫᱷᱟᱣ ᱞᱩ ᱟᱫᱚ ᱱᱟ ᱵᱚᱱ ᱦᱟᱯᱮ ᱱᱟ, ᱟᱞᱚᱢ ᱨᱮ᱾ ᱚᱱᱟ ᱢᱤᱫ ᱫᱮᱠᱷᱟ ᱨᱟᱠᱟᱵ ᱦᱚᱪᱚᱭ ᱢᱮ᱾ ᱪᱮᱫ ᱤᱧ ᱢᱮᱛᱟᱢᱟ, ᱮᱱᱟ ᱟᱢ ᱫᱚ ᱩᱱᱟᱹᱜ ᱜᱮ ᱞᱩ ᱵᱟᱠᱷᱨᱟᱢ ᱞᱚᱜᱚᱱ ᱪᱟᱵᱟᱜ ᱠᱟᱱᱟ᱾ ᱵᱟᱝᱟ᱾ ᱮᱱᱟ ᱟᱯᱮ ᱫᱚ ᱞᱩ ᱠᱟᱛᱮᱫ ᱯᱮ ᱥᱮᱱ ᱠᱚᱜᱼᱟ, ᱤᱧ ᱫᱚ ᱜᱷᱟᱜᱽᱨᱟ ᱛᱮᱫᱚ ᱪᱮᱫ ᱫᱚᱱ ᱪᱟᱹᱰᱩ ᱠᱟᱛᱮ ᱤᱧ ᱵᱷᱩᱨᱟᱹᱜ ᱠᱮᱭᱟ ᱥᱮ ᱱᱟ ᱪᱮᱫ? ᱮᱱᱟ ᱟᱫᱚ ᱪᱮᱫ ᱟᱫᱚᱢ ᱪᱤᱠᱟᱹ ᱠᱮᱭᱟ? ᱦᱮᱸ? ᱱᱚᱜᱼᱚᱭ ᱟᱧᱪᱟᱨ ᱠᱚᱛᱮ ᱜᱮ ᱟᱧᱪᱟᱨ ᱛᱤᱧ ᱱᱚᱣᱟᱧ ᱛᱚᱞ ᱠᱟᱛᱮ ᱤᱧ ᱨᱟᱠᱟᱵ ᱠᱮᱭᱟ ᱵᱟᱝ? ᱦᱳᱭ᱾ ᱮᱱᱟ ᱟᱸᱡᱚᱢ ᱯᱮ ᱥᱮ, ᱠᱟᱹᱴᱤᱡ ᱵᱚᱱ ᱨᱚᱯᱚᱲ ᱧᱚᱜ ᱞᱮᱱ ᱜᱮ᱾ ᱱᱚᱛᱮ ᱧᱚᱜ ᱦᱤᱡᱩᱜ ᱢᱮ ᱥᱮ᱾ ᱦᱮᱸ? ᱩᱱᱤᱧ ᱢᱮᱛᱟ ᱠᱟᱱ ᱱᱚᱛᱮ ᱧᱚᱜ ᱦᱤᱡᱩᱜ ᱢᱮ᱾ ᱵᱟᱝᱟ ᱱᱟ, ᱤᱧ ᱫᱚ ᱱᱚᱰᱮ ᱜᱤᱧ ᱴᱷᱤᱠ ᱜᱮᱭᱟ᱾ ᱮᱱᱟ ᱥᱚᱦᱟᱜᱤ, ᱟᱢ ᱢᱟ ᱫᱚᱢᱮ ᱱᱟ ᱱᱮᱛᱟᱨ ᱢᱟ ᱱᱟ ᱟᱹᱰᱤ ᱯᱷᱩᱨᱛᱤᱧ ᱧᱮᱞᱮᱫ ᱢᱮ ᱫᱚ ᱱᱟ᱾ ᱦᱳᱭ᱾ ᱦᱮᱸ? ᱤᱧ ᱡᱟᱶᱟᱭ ᱠᱟᱹᱢᱤ ᱠᱟᱱ ᱫᱚ᱾ ᱪᱮᱫ ᱱᱟ? ᱢᱤᱥᱛᱨᱤ ᱠᱟᱹᱢᱤ ᱠᱟᱱ ᱫᱚ᱾ ᱢᱤᱥᱛᱨᱤ ᱠᱟᱹᱢᱤ ᱵᱟ? ᱟᱫᱚ ᱵᱮᱥ ᱵᱮᱥ ᱦᱚᱨᱚᱜ ᱵᱟᱸᱫᱮ ᱮᱢᱟᱹᱧ ᱠᱟᱱᱟ᱾ ᱛᱚᱵᱮ ᱢᱟ 300-400 ᱴᱟᱠᱟᱭ ᱫᱟᱢᱚᱜ ᱠᱟᱱᱟᱭ ᱵᱟᱥᱮ ᱱᱟ? ᱦᱮᱸ, ᱟᱹᱰᱤ ᱰᱷᱮᱨ᱾ ᱮᱱᱟ, ᱦᱮᱸ? ᱤᱧ ᱡᱟᱶᱟᱭ ᱢᱟ ᱪᱮᱫ ᱛᱮᱫ ᱦᱚᱸ ᱵᱟᱭ ᱠᱷᱟᱹᱴᱩᱣᱟᱭᱟ᱾ ᱪᱮᱫ ᱛᱮᱫ ᱦᱚᱸ? ᱟᱢ ᱡᱟᱶᱟᱭ ᱫᱚ ᱱᱟ ᱯᱟᱹᱲᱦᱩᱣᱟᱹ ᱜᱮ ᱫᱚ᱾ ᱯᱟᱹᱲᱦᱩᱣᱟᱹ ᱜᱮ᱾ ᱟᱨ ᱟᱢ ᱡᱟᱶᱟᱭ ᱫᱚ ᱱᱟ ᱱᱮᱛᱟᱨ ᱪᱮᱫ ᱠᱚᱭ ᱠᱟᱹᱢᱤ? ᱩᱱᱤ ᱫᱚ ᱚᱲᱟᱜ ᱫᱟᱞᱚᱵ ᱵᱟᱲᱟ ᱠᱚ ᱱᱤᱛᱚᱜ ᱥᱮᱱᱚᱜ ᱠᱟᱱᱟ᱾ ᱚᱲᱟᱜ ᱫᱟᱞᱚᱵ ᱠᱚ᱾ ᱦᱮᱸ᱾ ᱮᱱᱛᱮ ᱨᱮᱦᱚᱸ ᱠᱚᱢ ᱥᱚᱢ ᱯᱚᱭᱥᱟ ᱫᱚ ᱦᱩᱭᱩᱜ ᱠᱟᱱᱟ᱾ ᱦᱩᱭᱩᱜ ᱠᱟᱱᱟ᱾ ᱟᱢ ᱡᱟᱶᱟᱭ ᱫᱚ ᱪᱮᱫ ᱮ ᱪᱤᱠᱟᱹᱭᱟ? ᱮ ᱱᱟ, ᱱᱮᱛᱟᱨ ᱫᱚ ᱪᱮᱫ, ᱩᱱᱫᱤᱱ ᱢᱟ ᱢᱟᱛᱟᱞ ᱮᱱᱟᱭ᱾ ᱟᱹᱰᱤ ᱮᱜᱮᱨ ᱛᱟᱭᱚᱢ ᱫᱚᱢᱮ ᱞᱤᱧ ᱛᱟᱯᱟᱢᱮᱱ ᱫᱚ᱾ ᱮ ᱵᱟᱵᱟ᱾ ᱛᱟᱯᱟᱢᱮᱱ ᱛᱟᱭᱚᱢ ᱱᱮᱛᱟᱨ ᱫᱚ ᱚᱱᱟ ᱯᱟᱹᱭᱠᱷᱟᱱᱟ ᱥᱟᱯᱷᱟᱭ ᱪᱟᱞᱟᱜ ᱠᱟᱱᱟᱭ᱾ ᱯᱟᱹᱭᱠᱷᱟᱱᱟ ᱥᱟᱯᱷᱟᱭ ᱪᱟᱞᱟᱜ ᱠᱟᱱᱟ᱾ ᱮᱱᱟ ᱞᱟᱸᱫᱟᱭᱤᱧ ᱠᱟᱱᱟ ᱯᱮ ᱵᱟ? ᱦᱳᱭ, ᱱᱟ ᱯᱮ ᱞᱟᱸᱫᱟᱭᱤᱧᱟ, ᱞᱟᱸᱫᱟᱭ ᱯᱮ ᱱᱟ, ᱞᱟᱸᱫᱟᱭ ᱯᱮ᱾ ᱟᱢ ᱡᱟᱶᱟᱭ ᱫᱚ ᱱᱟ ᱯᱟᱹᱭᱠᱷᱟᱱᱟ ᱥᱟᱯᱷᱟᱭᱟ ᱞᱟᱸᱫᱟᱭ ᱯᱮ ᱱᱟ, ᱞᱟᱸᱫᱟᱭ᱾ ᱮᱱᱟ ᱟᱸᱡᱚᱢ ᱢᱮ, ᱚᱱᱟ ᱠᱟᱹᱢᱤ ᱠᱚᱫᱚ ᱵᱷᱟᱜᱟᱣ ᱦᱚᱪᱚᱭᱮᱢ᱾ ᱵᱷᱟᱜᱟᱣ ᱦᱚᱪᱚ᱾ ᱮᱱᱟ ᱚᱱᱟ ᱨᱮ ᱛᱤᱱᱟᱹᱜ ᱯᱩᱭᱥᱟᱹ ᱦᱮᱱᱟᱜ ᱯᱮ ᱵᱟᱲᱟᱭᱟ ᱵᱟᱝ? ᱥᱟᱦᱟᱱ ᱯᱟᱲᱟᱜ ᱛᱮᱱᱟᱜ ᱱᱟ ᱵᱟᱢ ᱵᱷᱮᱡᱟᱦᱟᱭ ᱠᱟᱱᱟ᱾ ᱵᱟᱯᱮ ᱵᱟᱲᱟᱭᱟ ᱱᱟ᱾ ᱱᱚᱜᱼᱚᱭ ᱧᱮᱞ ᱯᱮᱥᱮ, ᱱᱚᱜᱼᱚᱭ ᱱᱚᱣᱟ ᱥᱚᱱᱟ ᱨᱮᱱᱟᱜ ᱠᱟᱱ ᱛᱤᱧᱟ᱾ ᱥᱚᱱᱟ ᱨᱮᱱᱟᱜ᱾ ᱟᱫᱚ? ᱟᱢ ᱫᱚ ᱥᱚᱱᱟ ᱨᱮᱱᱟᱜ ᱮ ᱠᱤᱨᱤᱧ ᱟᱠᱟᱫ ᱢᱮᱭᱟ᱾ ᱟᱫᱚ ᱱᱟ? ᱤᱡ ᱥᱟᱯᱷᱟ ᱛᱮᱜᱮ᱾ ᱛᱚᱵᱮ ᱤᱡ ᱥᱟᱯᱷᱟ ᱨᱮ ᱛᱤᱱᱟᱹᱜ ᱯᱩᱭᱥᱟᱹ ᱦᱮᱱᱟᱜ ᱟᱯᱮ ᱫᱚᱯᱮ ᱵᱟᱲᱟᱭᱟ ᱵᱟᱝᱟ? ᱛᱤᱱᱟᱹᱜ ᱦᱮᱱᱟᱜ ᱱᱟ? ᱮᱱᱟ 25,000 ᱴᱟᱠᱟ ᱫᱚᱨᱢᱟ ᱢᱤᱫ ᱪᱟᱸᱫᱚ ᱨᱮ᱾ 25,000 ᱴᱟᱠᱟ? 25,000 ᱴᱟᱠᱟ? ᱟᱨ ᱛᱚᱵᱮ ᱚᱠᱟ ᱞᱮᱠᱟ ᱯᱮ ᱵᱩᱡᱷᱟᱹᱣᱟ? ᱱᱚᱜᱼᱚᱭ ᱱᱚᱣᱟ ᱠᱚᱫᱚ ᱪᱮᱫ ᱠᱟᱱᱟ ᱢᱟᱥᱮ ᱞᱟᱹᱭ ᱯᱮ? ᱥᱚᱱᱟ, ᱥᱚᱱᱟ ᱞᱮᱠᱟᱧ ᱧᱮᱞᱮᱫ᱾ ᱥᱚᱱᱟ ᱨᱮᱱᱟᱜ ᱠᱟᱱ ᱵᱟ ᱪᱮᱛᱟ? ᱮᱱᱟ ᱟᱸᱡᱚᱢ ᱢᱮ᱾ ᱮᱱᱟ ᱢᱟᱞᱟ ᱜᱮᱥᱮ ᱥᱚᱱᱟ ᱨᱮᱱᱟᱜ ᱮᱢ ᱦᱚᱨᱚᱜ ᱟᱠᱟᱫᱼᱟ᱾ ᱮᱱᱟ ᱥᱟᱠᱚᱢ ᱫᱚ? ᱮᱱᱟ ᱥᱟᱠᱚᱢ ᱫᱚ ᱱᱤᱛᱚᱜ ᱜᱮᱱᱟᱧ ᱛᱩᱫ ᱦᱚᱴᱚ ᱠᱟᱜᱼᱟ, ᱱᱤᱛᱚᱜ ᱜᱮ᱾ ᱚᱦᱚ, ᱮᱱᱟ ᱱᱤᱛ ᱜᱮ ᱛᱩᱫ ᱦᱚᱴᱚ ᱠᱟᱜᱼᱟ᱾ ᱱᱤᱛ ᱜᱮᱧ ᱛᱩᱫ ᱦᱚᱴᱚ ᱠᱟᱜᱼᱟ, ᱚᱱᱟ ᱮᱱᱟ ᱟᱫᱚ ᱚᱱᱟ ᱤᱡ ᱥᱟᱯᱷᱟ ᱛᱮᱜᱮ ᱱᱚᱝᱠᱟᱱᱟᱜ ᱫᱚᱭ ᱠᱤᱨᱤᱧᱟᱫ ᱢᱮᱭᱟ? ᱮᱱᱟ ᱟᱹᱰᱤ ᱜᱟᱱ ᱴᱟᱠᱟ ᱫᱚ ᱚᱱᱟ ᱦᱚᱸ ᱵᱷᱮᱜᱟᱨ ᱵᱷᱮᱜᱟᱨ ᱦᱮᱱᱟᱜᱼᱟ᱾ ᱮᱱᱟ ᱵᱷᱮᱜᱟᱨ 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 ᱫᱚ ᱦᱩᱭᱩᱜ ᱠᱟᱱᱟ, ᱠᱩᱴᱷᱟᱹᱲ ᱤᱡ ᱡᱩᱫᱤ ᱠᱚ ᱥᱟᱯᱷᱟᱭᱟ ᱥᱮ, ᱦᱳᱭ᱾ ᱚᱱᱟ ᱨᱮᱫᱚ 15,000 ᱴᱟᱠᱟ᱾ ᱚᱦᱚ᱾ 15,000 ᱴᱟᱠᱟ ᱟᱨ ᱞᱮᱫᱷᱮᱨ ᱤᱡ ᱨᱮᱫᱚ ᱱᱟ? ᱞᱮᱫᱷᱮᱨ ᱤᱡ ᱨᱮᱫᱚ ᱱᱟ ᱵᱟᱹᱲᱛᱤ ᱜᱮᱭᱟ ᱱᱟ, 20,000 ᱴᱟᱠᱟ᱾ 20,000 ᱴᱟᱠᱟ? ᱦᱮᱸ᱾ ᱟᱸᱡᱚᱢ ᱢᱮ, ᱤᱧ ᱡᱟᱶᱟᱭ ᱦᱚᱸ ᱟᱹᱰᱤ ᱟᱹᱲᱤᱥ ᱜᱮ ᱵᱟᱲᱟᱭ᱾ ᱟᱫᱚ ᱱᱟ ᱩᱱᱤ ᱫᱚᱭ ᱥᱟᱯᱷᱟ ᱫᱟᱲᱮᱭᱟᱜᱼᱟ, ᱦᱤᱨᱤᱡ ᱯᱟᱹᱥᱤᱨ ᱤᱡ ᱠᱚᱜᱼᱟ, ᱚᱱᱟ ᱠᱚ ᱜᱟᱹᱨᱤ ᱥᱟᱢᱴᱟᱣ ᱦᱩᱭᱩᱜᱼᱟ ᱱᱟ᱾ ᱫᱤᱱ ᱫᱤᱱ ᱛᱮ ᱪᱮᱫᱚᱜ ᱟᱭ ᱵᱟ᱾ ᱚᱦᱚ, ᱴᱷᱤᱠ ᱠᱟᱛᱷᱟ᱾ ᱚᱱᱟ ᱫᱚ ᱛᱚᱵᱮ ᱛᱤ ᱛᱮᱜᱮ ᱜᱟᱹᱨᱤ ᱥᱟᱯᱷᱟ ᱟᱹᱜᱩᱭᱟᱭ? ᱛᱤ ᱛᱮᱜᱮ, ᱛᱤ ᱫᱚ ᱟᱫᱚ ᱱᱚᱰᱮ ᱠᱚ ᱦᱚᱨᱚᱜ ᱠᱟᱜᱼᱟ ᱱᱟ, ᱚᱱᱟ ᱡᱟᱸᱜᱟ ᱠᱚᱨᱮ ᱦᱚᱸᱠᱚ ᱦᱚᱨᱚᱜ ᱠᱟᱜᱼᱟ᱾ ᱵᱟᱝ ᱥᱚ ᱵᱟᱲᱟᱜ ᱵᱟᱥᱮ ᱛᱟᱠᱚᱣᱟ᱾ ᱵᱟᱝ ᱥᱚᱣᱟ, ᱟᱨᱦᱚᱸ ᱯᱟᱣᱰᱟᱨ ᱠᱚᱠᱚ ᱚᱡᱚᱜᱟ᱾ ᱚᱦᱚ, ᱵᱟᱝ ᱥᱚᱣᱟ᱾ ᱵᱟᱝ ᱥᱚ ᱮᱱᱟ, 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 ᱟᱹᱰᱤ ᱢᱟᱨᱟᱝ ᱠᱟᱛᱷᱟᱧ ᱩᱭᱦᱟᱹᱨ ᱠᱮᱜᱼᱟ᱾ ᱪᱮᱫ ᱠᱟᱛᱷᱟ ᱢᱟᱥᱮ? ᱩᱱᱤ ᱤᱧ ᱯᱚᱨᱟᱭᱱᱤ ᱢᱮᱱᱮᱫ ᱛᱟᱦᱮᱱᱟ, ᱵᱟᱹᱨᱯᱟᱫᱟ ᱨᱮᱫᱚ ᱪᱮᱞᱮᱱ ᱥᱳᱨᱩᱢ ᱢᱮᱱᱟᱜᱼᱟ᱾ ᱮᱱᱟ ᱚᱱᱟ ᱜᱮ ᱛᱚᱵᱮ ᱥᱳᱨᱩᱢ ᱫᱚᱠᱚ ᱢᱮᱛᱟᱜᱼᱟ ᱵᱟ᱾ ᱢᱮᱱᱠᱷᱟᱱ ᱚᱱᱟ ᱫᱚ ᱵᱟᱝ ᱥᱚᱣᱟ ᱱᱟ᱾ ᱵᱟᱭ ᱥᱚᱣᱟ? ᱵᱟᱝ ᱥᱚᱣᱟ, ᱚᱱᱟ ᱫᱚ ᱵᱟᱝ ᱥᱚᱣᱟ, ᱚᱱᱟ ᱫᱚ ᱵᱟᱝ ᱥᱚᱣᱟ᱾ ᱥᱳᱨᱩᱢ ᱫᱚ ᱚᱱᱟ ᱫᱚ ᱵᱟᱠᱚ ᱢᱮᱛᱟᱜᱼᱟ? ᱥᱳᱨᱩᱢ ᱨᱮᱫᱚ ᱠᱷᱟᱹᱞᱤ ᱥᱚᱣᱟ᱾ ᱠᱷᱟᱹᱞᱤ ᱥᱚᱣᱟ? ᱠᱷᱟᱹᱞᱤ ᱥᱚᱣᱟ, ᱰᱷᱟᱱ ᱰᱷᱟᱱ ᱜᱮ ᱥᱚᱣᱟ᱾ ᱟᱨ ᱱᱚᱣᱟ ᱨᱮᱫᱚ ᱪᱮᱫ ᱟᱠᱟ ᱦᱚᱸ ᱵᱟᱝ ᱥᱚᱣᱟ᱾ ᱚᱦᱚ, ᱥᱳᱨᱩᱢ ᱨᱮᱫᱚ ᱥᱚᱣᱟ᱾ ᱦᱳᱭ᱾ ᱟᱨ ᱱᱚᱜᱼᱚ ᱱᱚᱣᱟ ᱨᱮᱫᱚ ᱵᱟᱭ ᱥᱚᱣᱟ᱾ ᱵᱟᱝ ᱥᱚᱣᱟ᱾ ᱮᱱᱟ, ᱩᱱᱟᱹᱜ ᱱᱟᱯᱟᱭ᱾ ᱟᱨ ᱚᱱᱟ ᱯᱟᱣᱰᱟᱨ ᱠᱚᱠᱚ ᱜᱤᱰᱤᱭᱟᱜ ᱠᱟᱱᱟ᱾ ᱦᱳᱭ, ᱚᱱᱟ ᱠᱷᱟᱹᱛᱤᱨ᱾ ᱢᱟᱥᱮ ᱞᱟᱹᱭ ᱢᱮ᱾ ᱮᱱᱟ ᱱᱩᱱ ᱥᱮᱬᱟ ᱮᱢ ᱟᱹᱜᱩ ᱟᱠᱟᱫ, ᱚᱱᱟ ᱫᱚᱢ ᱛᱩᱞ ᱫᱟᱲᱟ᱾ ᱵᱟᱝᱟ, ᱤᱧ ᱡᱟᱶᱟᱭ ᱦᱤᱡᱩᱜᱼᱟ ᱱᱟᱦᱟᱜ, ᱠᱟᱹᱢᱤ ᱪᱟᱞᱟᱣ ᱠᱟᱱᱟᱭ, ᱱᱚᱰᱮᱧ ᱯᱮᱨᱮᱡ ᱦᱟᱛᱟᱲᱟ᱾ ᱟᱫᱚ ᱩᱱᱤ ᱦᱮᱡ ᱞᱮᱱᱠᱷᱟᱱ ᱱᱟᱜ ᱮ ᱩᱢᱩᱜᱼᱟ᱾ ᱚ, ᱱᱚᱣᱟ ᱫᱟᱜ ᱩᱢ ᱵᱟᱠᱷᱨᱟ ᱠᱚ ᱤᱫᱤᱭᱟ? ᱦᱳᱭ, ᱱᱚᱣᱟ ᱫᱚ ᱩᱢ ᱵᱟᱠᱷᱨᱟ᱾ ᱟᱹᱰᱤ ᱱᱟᱯᱟᱭ᱾ ᱮᱱᱟ ᱟᱨ ᱢᱤᱫ ᱠᱟᱛᱷᱟᱧ ᱞᱟᱹᱭᱟ᱾ ᱪᱮᱫ ᱠᱟᱛᱷᱟ ᱱᱟ? ᱮᱱᱟ ᱪᱮᱫ ᱤᱧ ᱞᱟᱹᱭᱟ, ᱞᱟᱡᱟᱣ ᱜᱤᱧ ᱵᱩᱡᱷᱟᱹᱣᱮᱫ ᱫᱚ᱾ ᱟᱞᱚ ᱥᱮᱢ ᱞᱟᱡᱟᱜᱼᱟ᱾ ᱦᱮᱸ? ᱟᱞᱚᱢ ᱞᱟᱡᱟᱜᱼᱟ, ᱞᱟᱹᱭ ᱜᱚᱫ ᱠᱟᱜ ᱢᱮ᱾ ᱞᱟᱹᱭᱟᱹᱧ? ᱦᱳᱭ᱾ ᱞᱟᱹᱭᱟᱹᱧ? ᱦᱳᱭ᱾ ᱩᱱᱤ ᱡᱮ ᱠᱷᱮᱪᱲᱟ, ᱠᱷᱮᱪᱲᱟ ᱵᱟᱝᱟ? ᱦᱳᱭ᱾ ᱮᱱᱟ ᱦᱤᱡᱩᱜ ᱡᱚᱠᱷᱟᱡ ᱮ ᱫᱷᱩᱞᱩᱯ ᱟᱹᱫᱤᱧ ᱫᱚ᱾ ᱮ ᱵᱟᱵᱟ, ᱮ ᱵᱟᱵᱟ᱾ ᱫᱷᱩᱞᱩᱯ ᱟᱹᱫᱤᱧᱟᱭ? ᱫᱷᱩᱞᱩᱯ ᱟᱹᱫᱤᱧᱟᱭ᱾ ᱮᱱᱟ ᱵᱟᱹᱦᱩ ᱠᱩᱲᱤ, ᱰᱟᱺᱜᱩᱣᱟᱹ ᱠᱩᱲᱤ, ᱪᱷᱟᱹᱰᱩᱭ ᱠᱩᱲᱤ, ᱨᱟᱺᱰᱤ ᱵᱩᱰᱷᱤ ᱪᱤᱞᱤ ᱦᱚᱸ ᱵᱮᱪᱨᱟ ᱵᱟᱠᱚ ᱴᱷᱤᱠᱟᱹᱭᱮᱫ ᱠᱚᱣᱟ᱾ ᱵᱟᱠᱚ ᱴᱷᱤᱠᱟᱹᱭᱮᱫ ᱠᱚᱣᱟ ᱱᱟ ᱪᱮᱫ᱾ ᱟᱨ ᱟᱸᱡᱚᱢ ᱯᱮ ᱥᱮ, ᱦᱮᱸ᱾ ᱱᱮᱛᱟᱨ ᱫᱚ ᱩᱱᱠᱩ ᱰᱟᱺᱜᱩᱣᱟᱹ ᱠᱩᱲᱤ ᱥᱮ ᱪᱤᱞᱤ ᱦᱚᱸ ᱵᱟᱠᱚ ᱠᱩᱥᱤᱭᱟᱠᱚ ᱠᱟᱱᱟ᱾ ᱱᱮᱛᱟᱨ ᱢᱟ ᱵᱟᱹᱦᱩ ᱠᱩᱲᱤ ᱠᱚ ᱠᱩᱥᱤᱭᱟᱠᱚ ᱠᱟᱱ ᱰᱷᱮᱨ᱾ ᱦᱳᱭ ᱱᱟ, ᱦᱳᱭ᱾ ᱟᱵᱚ ᱜᱮ, ᱟᱵᱚ ᱜᱮ᱾ ᱤᱧ ᱢᱟ ᱢᱤᱫ ᱫᱤᱱ ᱦᱤᱞᱳᱜ ᱮᱠᱞᱟ ᱚᱲᱟᱜ ᱦᱮᱡ ᱧᱟᱢ ᱠᱟᱛᱮ ᱩᱱᱤ ᱜᱩᱜᱽᱞᱩ ᱢᱟᱭ ᱤᱭᱟᱹ ᱠᱤᱫᱤᱧ ᱫᱚ᱾ ᱪᱤᱠᱟᱹ ᱠᱮᱫ ᱢᱮᱭᱟᱭ ᱱᱟ? ᱮᱱᱟ ᱮᱠᱞᱟ ᱚᱲᱟᱜ ᱨᱮ ᱦᱮᱡ ᱠᱟᱛᱮ ᱡᱷᱟᱹᱱᱴᱤ ᱫᱷᱟᱨᱮ ᱨᱮᱱᱟᱜ ᱢᱟᱫᱟᱨ ᱵᱟᱦᱟ ᱵᱟᱝᱟ, ᱥᱩᱫ ᱨᱮ ᱢᱟᱭ ᱨᱮᱵᱮᱫ ᱟᱹᱫᱤᱧᱟ᱾ ᱚᱦᱚ᱾ ᱦᱳᱭ᱾ ᱟᱞᱮ ᱞᱮ ᱞᱟᱹᱭᱮᱫᱼᱟ ᱪᱮᱫ ᱟᱨᱦᱚᱸ ᱪᱮᱫ? ᱟᱨᱦᱚᱸ ᱪᱮᱫ ᱠᱚ? ᱪᱷᱤ ᱱᱟ, ᱟᱯᱮ ᱫᱚ ᱚᱱᱮ ᱚᱱᱠᱟ ᱮᱴᱟᱜᱟᱜ ᱠᱚᱯᱮ ᱵᱷᱟᱹᱵᱤᱭᱮᱫᱼᱟ᱾ ᱟᱞᱚᱢ ᱞᱟᱡᱟᱜᱼᱟ ᱱᱟ᱾ ᱤᱨᱤᱞᱤᱧ ᱠᱚᱲᱟ ᱡᱮ ᱢᱮᱱᱟᱭᱟ᱾ ᱦᱚᱸ᱾ ᱮᱱᱟ ᱤᱧ ᱡᱟᱶᱟᱭ ᱡᱟᱹᱯᱤᱫ ᱛᱟᱭᱚᱢ, ᱩᱱᱤ ᱦᱮᱡ ᱠᱚᱜ ᱛᱮ ᱤᱧ ᱥᱟᱞᱟᱜ ᱯᱟᱥᱟᱨ ᱯᱩᱥᱩᱨ ᱵᱟᱲᱟ ᱟᱹᱰᱤ ᱢᱚᱡᱽ᱾ ᱮᱱᱟ ᱠᱚᱢ ᱢᱚᱡᱟ ᱟᱫᱚᱢ ᱟᱹᱰᱤ ᱠᱩᱥᱤ ᱵᱩᱡᱷᱟᱹᱣᱟ ᱵᱟᱝᱟ? ᱤᱧ ᱫᱚ ᱵᱟᱝᱟ, ᱤᱧ ᱢᱟ ᱚᱲᱟᱜ ᱠᱷᱚᱱ ᱜᱮ ᱵᱟᱠᱚ ᱩᱰᱩᱠ ᱦᱚᱪᱚᱣᱟᱹᱧᱟ ᱥᱮ᱾ ᱮᱱᱟ ᱤᱨᱤᱞ ᱠᱚᱲᱟ ᱦᱚᱸ ᱵᱟᱹᱱᱩᱜ ᱠᱚ ᱛᱟᱭᱟ ᱵᱟᱹᱱᱩᱜ ᱠᱚ ᱛᱟᱭ ᱫᱚ, ᱟᱫᱚ ᱚᱠᱚᱭ ᱥᱟᱞᱟᱜ ᱮ ᱨᱚᱯᱚᱲᱟ ᱵᱟᱞᱟ? ᱦᱳᱭ, ᱦᱳᱭ᱾ ᱤᱨᱤᱞ ᱢᱮ ᱠᱚᱲᱟ ᱦᱮᱱᱟᱜ ᱠᱚ ᱛᱟᱢ ᱛᱮ? ᱵᱟᱹᱪᱩᱜ ᱠᱚᱣᱟ ᱯᱟᱨᱟ, ᱡᱚᱛᱚ ᱠᱷᱚᱱ ᱦᱩᱰᱤᱧ ᱩᱛᱟᱹᱨ ᱜᱮᱭᱟ᱾ ᱚᱱᱟ ᱠᱚ ᱜᱤᱫᱽᱨᱟᱹ ᱜᱮᱭᱟᱭ ᱱᱟ ᱱᱮᱜᱼᱮ ᱱᱤᱱ ᱢᱟᱨᱟᱝ᱾ ᱦᱳᱭ᱾ ᱮᱠᱷᱮᱱ ᱦᱚᱧᱦᱟᱨ ᱛᱟᱭ ᱫᱚ᱾ ᱚᱱᱮ ᱵᱟᱠᱚ ᱞᱟᱹᱭᱟ ᱠᱚᱲᱟ ᱠᱷᱟᱱ ᱫᱚ ᱡᱟᱦᱟᱸᱭ ᱚᱲᱟᱜ ᱨᱮ ᱤᱨᱤᱞ ᱠᱩᱲᱤ ᱦᱮᱱᱟᱜ ᱠᱚᱣᱟ, ᱚᱱᱟ ᱫᱚ ᱱᱟᱹᱭᱦᱟᱹᱨ ᱞᱮᱠᱟ ᱵᱩᱡᱷᱟᱹᱜᱼᱟ᱾ ᱵᱩᱡᱷᱟᱹᱜᱼᱟ᱾ ᱦᱮᱸ? ᱦᱳᱭ᱾ ᱟᱨ ᱟᱵᱚ ᱞᱮᱠᱟᱱ ᱵᱟᱹᱦᱩ ᱠᱩᱲᱤ ᱠᱚᱫᱚ ᱡᱟᱦᱟᱸ ᱚᱲᱟᱜ ᱨᱮ ᱤᱨᱤᱞ ᱠᱚᱲᱟ ᱠᱚᱠᱚ ᱛᱟᱦᱮᱱᱟ, ᱟᱫᱚ ᱚᱱᱟ ᱠᱚᱫᱚ ᱚᱸᱰᱮ ᱫᱚ ᱥᱟᱥᱛᱟ ᱡᱟᱶᱟᱭ ᱞᱮᱠᱟᱢ ᱵᱩᱡᱷᱟᱹᱣᱟ᱾ ᱵᱩᱡᱷᱟᱹᱣᱟ᱾ ᱮᱱᱟ ᱥᱟᱨᱟ ᱜᱷᱟᱹᱲᱤ ᱦᱮᱡ ᱠᱟᱛᱮ ᱠᱚ ᱦᱤᱞᱤ ᱧᱚᱜ ᱟᱢᱟ, ᱪᱤᱠᱟᱹ ᱢᱮᱭᱟ᱾ ᱟᱨᱦᱚᱸ ᱛᱟᱞᱟᱨᱮ ᱛᱟᱞᱟᱨᱮ ᱠᱟᱹᱴᱤᱡ ᱠᱚ ᱫᱷᱩᱱᱟᱹᱣ ᱧᱚᱜ ᱢᱮᱭᱟ᱾ ᱦᱳᱭ, ᱦᱳᱭ, ᱦᱳᱭ᱾ ᱠᱚᱢ ᱠᱩᱥᱤ ᱵᱩᱡᱷᱟᱹᱜᱼᱟ ᱥᱮ? ᱟᱵᱚ ᱦᱚᱸ ᱢᱟᱥᱮ, ᱚᱱᱮ ᱡᱮ ᱥᱮᱨᱮᱧ ᱨᱮ ᱵᱟᱠᱚ ᱞᱟᱹᱭᱟ, ᱮᱠᱞᱟ ᱨᱮᱫᱚ ᱟᱠᱚ ᱟᱠᱚ ᱠᱚ ᱜᱚᱦᱚᱲ ᱜᱚᱯᱚᱲᱚ, ᱮᱠᱞᱟ ᱨᱮᱫᱚ ᱟᱠᱚ ᱟᱠᱚ ᱠᱚ ᱜᱚᱦᱚᱲ ᱜᱚᱯᱚᱲᱚ᱾ ᱮᱱᱟ ᱩᱱᱤ ᱜᱩᱯᱤ, ᱦᱳᱭ, ᱦᱳᱭ, ᱜᱩᱯᱤ ᱡᱮ ᱥᱮᱨᱮᱧ ᱠᱮᱫ ᱫᱚ᱾ ᱥᱮᱨᱮᱧ ᱠᱮᱫ ᱫᱚ ᱜᱩᱯᱤ᱾ ᱮᱱᱟ ᱜᱩᱯᱤ ᱦᱚᱸᱭ ᱨᱤᱯᱤᱴ ᱠᱟᱣᱫᱤᱧᱟᱭ ᱢᱤᱫ ᱫᱷᱟᱣ᱾ ᱟᱞᱮ ᱟᱹᱛᱩ, ᱮᱱᱟ ᱟᱞᱮ ᱟᱹᱛᱩ ᱚᱱᱟ ᱚᱨᱠᱮᱥᱴᱨᱟ ᱯᱨᱳᱜᱨᱟᱢ ᱞᱮ ᱟᱹᱜᱩ ᱞᱮᱫᱮᱭᱟ᱾ ᱦᱮᱸ, ᱚᱨᱠᱮᱥᱴᱨᱟ ᱯᱨᱳᱜᱨᱟᱢ ᱯᱮ ᱟᱹᱜᱩ, ᱮᱱᱟ ᱠᱚ ᱥᱮᱨᱮᱧ ᱫᱚ᱾ ᱢᱩᱪᱟᱹᱫ ᱴᱷᱮᱱ ᱦᱩᱭᱮᱱ ᱛᱟᱯᱮ᱾ ᱥᱮᱨᱮᱧ ᱫᱚᱠᱚ ᱚᱨᱠᱮᱥᱴᱨᱟ ᱯᱨᱳᱜᱨᱟᱢ ᱨᱮ ᱚᱸᱰᱮᱱᱟᱜ ᱥᱮᱨᱮᱧ ᱠᱮᱜᱼᱟ, ᱚᱱᱟ ᱥᱮᱨᱮᱧ ᱜᱮ ᱥᱮᱨᱮᱧ ᱠᱮᱜᱼᱟᱭ᱾ ᱤᱧ ᱟᱫᱚ ᱤᱧ ᱥᱟᱡᱟᱣ ᱟᱠᱟᱱᱟ ᱥᱮ, ᱦᱤᱱᱫᱤ ᱦᱤᱨᱳᱭᱤᱱ ᱞᱮᱠᱟᱧ ᱧᱮᱞᱚᱜ ᱠᱟᱱᱟ ᱤᱧ᱾ ᱟᱫᱚ ᱱᱟ ᱟᱢ ᱜᱮ ᱠᱟᱴᱨᱤᱱᱟ ᱢᱟᱠᱚ ᱢᱮᱛᱟᱢ ᱛᱟᱦᱮᱱ ᱫᱚ᱾ ᱫᱩᱞᱩᱯ ᱟᱹᱫᱤᱧ ᱫᱚᱭ᱾ ᱫᱩᱞᱩᱯ ᱟᱹᱫᱤᱧ᱾ ᱱᱚᱢᱵᱚᱨ ᱮ ᱠᱚᱭᱤᱧ ᱠᱟᱱ ᱛᱟᱦᱮᱸᱜᱼᱟ᱾ ᱟᱫᱚ ᱮᱢᱟ ᱫᱮᱭᱟᱢ, ᱮᱢᱟ ᱫᱮᱭᱟᱢ᱾ ᱵᱟᱢ ᱮᱢᱟᱭᱟ? ᱮᱱᱟ ᱥᱤᱝᱜᱟᱨ ᱠᱟᱱ ᱫᱚ᱾ ᱟᱫᱚ ᱵᱟᱢ ᱮᱢᱟᱭᱟ? ᱮᱢᱟ ᱫᱮᱭᱟᱢ᱾ ᱮᱢᱟ ᱫᱤᱭᱟᱹᱧ᱾ ᱮᱱᱟ ᱟᱢ ᱡᱟᱶᱟᱭ ᱵᱟᱰᱟᱭ ᱮᱢᱟᱱᱟ᱾ ᱨᱚᱯᱚᱲ ᱟᱠᱟᱫ, ᱯᱷᱳᱱ ᱞᱮᱜᱼᱟᱭ ᱛᱟᱞᱟᱨᱮ᱾ ᱦᱚᱸ᱾ ᱤᱱᱟᱹ ᱠᱟᱛᱷᱟ ᱜᱮ, ᱟᱯᱮ ᱫᱚ ᱮᱠᱞᱟ ᱨᱮᱫᱚ ᱜᱚᱦᱚᱲ ᱜᱚᱯᱚᱲᱚ, ᱟᱯᱮ ᱫᱚ ᱮᱠᱞᱟ ᱨᱮᱫᱚ ᱯᱮ ᱜᱚᱦᱚᱲ ᱜᱚᱯᱚᱲᱚ᱾ ᱚᱱᱟ ᱠᱟᱛᱷᱟ ᱜᱮ ᱥᱮᱨᱮᱧᱟᱹᱧ ᱠᱟᱱᱟ᱾ ᱟᱫᱚᱧ ᱢᱮᱛᱟᱭ ᱠᱟᱱᱟ, "ᱦᱳᱭ ᱜᱩᱯᱤ, ᱟᱞᱮ ᱫᱚ ᱮᱠᱞᱟ ᱨᱮᱫᱚ ᱞᱮ ᱜᱚᱦᱚᱲ ᱜᱚᱯᱚᱲᱚ᱾" ᱟᱫᱚ ᱚᱱᱟ ᱥᱟᱹᱨᱤ ᱠᱟᱛᱷᱟ ᱜᱮ ᱫᱚ᱾ ᱦᱳᱭ ᱛᱚ᱾ ᱚᱱᱟ ᱢᱟ ᱥᱟᱹᱨᱤ᱾ ᱟᱹᱰᱤ ᱡᱳᱨ ᱵᱚ ᱵᱤᱞᱚᱢᱮᱫ ᱫᱚ ᱵᱟᱥᱮ, ᱟᱨᱦᱚᱸ ᱚᱲᱟᱜ ᱠᱚᱨᱮ ᱠᱚ ᱚᱲᱟᱜ ᱨᱮ, ᱦᱳᱭ ᱱᱟ, ᱥᱮᱱᱚᱜ ᱦᱳᱭ᱾ ᱟᱵᱚ᱾ ᱦᱳᱭ ᱢᱟ, ᱟᱯᱮ ᱯᱮ ᱞᱩ ᱯᱮᱨᱮᱡ ᱞᱮᱠᱷᱟᱱ ᱤᱧ ᱦᱚᱧ ᱞᱩᱭᱟ ᱵᱷᱟᱞᱟ᱾ ᱤᱧ ᱡᱟᱶᱟᱭ ᱱᱟᱜ ᱦᱤᱡᱩᱜᱼᱟ᱾ ᱮᱱᱟ ᱪᱩᱢᱠᱤ? ᱪᱮᱫ ᱱᱟ? ᱱᱚᱣᱟ ᱥᱟᱹᱲᱤ ᱫᱚ ᱱᱟ ᱛᱤᱱᱟᱹᱜ ᱛᱮᱢ ᱠᱤᱨᱤᱧ ᱠᱮᱫᱟ? ᱤᱧ ᱟᱹᱰᱤ ᱪᱮᱦᱨᱟ ᱧᱮᱞᱚᱜ ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱞᱮᱸᱡᱮᱨ ᱥᱟᱹᱲᱤ ᱛᱟᱭ᱾ ᱞᱮᱸᱡᱮᱨ ᱥᱟᱹᱲᱤ᱾ ᱞᱤᱥᱚᱭ ᱞᱟᱥᱚᱭ ᱟᱹᱰᱤ ᱪᱮᱦᱨᱟ ᱧᱮᱞᱚᱜᱼᱟ᱾ ᱛᱮ ᱯᱩᱨᱟᱹᱧ ᱨᱤᱡᱷᱟᱹᱣ ᱩᱛᱟᱹᱨ ᱱᱟ ᱱᱚᱣᱟ ᱥᱟᱹᱲᱤ᱾ ᱛᱤᱱᱟᱹᱜ ᱛᱮᱱᱟᱢ ᱠᱤᱨᱤᱧ ᱠᱮᱜᱼᱟ? ᱮᱱᱟ ᱱᱚᱣᱟ ᱫᱚ 1800 ᱛᱮᱧ ᱠᱤᱨᱤᱧ ᱠᱮᱜᱼᱟ᱾ 1800? 1800? ᱮ ᱵᱟᱯ ᱨᱮ᱾ ᱟᱢ ᱚᱱᱟ ᱡᱟᱹᱠᱤᱴ ᱫᱚ ᱱᱟ? ᱡᱟᱹᱠᱤᱴ, ᱤᱧ ᱫᱚ ᱱᱟ 30 ᱴᱟᱠᱟ ᱣᱟᱞᱟ ᱡᱟᱹᱠᱤᱴ᱾ ᱤᱧ ᱡᱟᱶᱟᱭ ᱫᱚ ᱵᱮᱱᱟ, ᱤᱧ ᱡᱟᱶᱟᱭ ᱫᱚ ᱵᱷᱟᱞᱟ᱾ 30᱾ ᱮᱱᱟ ᱱᱚᱣᱟ ᱥᱟᱠᱚᱢ ᱫᱚ ᱱᱟ ᱛᱤᱱᱟᱹᱜ ᱛᱮᱢ ᱦᱟᱛᱟᱣ ᱠᱮᱫᱟ? ᱮᱱᱟ ᱚᱱᱟ ᱛᱟᱞᱟ ᱨᱮᱱᱟᱜ ᱫᱚ ᱥᱚᱱᱟ ᱠᱟᱱ ᱛᱤᱧᱟ ᱤᱧ ᱦᱚᱸ᱾ ᱟᱢ ᱦᱚᱸ ᱥᱚᱱᱟ? ᱟᱢ ᱦᱚᱸ ᱥᱚᱱᱟ? ᱮ ᱵᱟᱯ ᱨᱮ᱾ ᱟᱹᱵᱤᱱ ᱫᱚ ᱛᱚᱵᱮ ᱠᱤᱥᱟᱹᱬ ᱡᱟᱶᱟᱭ ᱛᱚ᱾ ᱫᱤᱱ ᱜᱮ ᱤᱨᱚᱜ ᱠᱟᱹᱢᱤᱧ ᱪᱟᱞᱟᱜ ᱠᱟᱱᱟ, ᱵᱟᱥᱟ ᱠᱟᱹᱢᱤᱧ ᱪᱟᱞᱟᱜ ᱠᱟᱱᱟ᱾ ᱚᱱᱟ ᱫᱚᱦᱚ ᱫᱚᱦᱚ ᱛᱮ ᱵᱟ? ᱦᱳᱭ᱾ ᱟᱦᱟ, ᱫᱚᱦᱚ᱾ ᱴᱷᱤᱠᱟᱹᱭᱮᱫ ᱟᱹᱧ, ᱴᱷᱤᱠᱟᱹᱭᱮᱫ ᱟᱹᱧ, ᱤᱨᱚᱜ ᱯᱚᱭᱥᱟ ᱛᱮᱫᱚ ᱵᱟᱭ ᱦᱩᱭᱩᱜᱼᱟ᱾ ᱦᱮᱸ᱾ ᱩᱯᱨᱤᱭᱟ ᱵᱮᱯᱟᱨ ᱢᱮᱱᱟᱜᱼᱟ᱾ ᱵᱮᱯᱟᱨ ᱦᱮᱱᱟᱜᱼᱟ᱾ ᱞᱟᱡᱟᱣ ᱤᱨᱤᱞ ᱠᱚᱲᱟ᱾ ᱟᱛᱮ ᱞᱟᱡᱟᱣ ᱜᱚᱫᱚᱜ᱾ ᱤᱨᱤᱞ ᱠᱚᱲᱟ ᱦᱮᱱᱟᱭᱟ ᱢᱤᱫᱴᱮᱡ ᱵᱮᱝᱜᱟᱞᱳᱨ ᱨᱮ᱾ ᱦᱮᱸ᱾ ᱚᱱᱟᱭ ᱵᱷᱮᱡᱟᱭ ᱜᱮᱭᱟᱭ ᱱᱟ᱾ ᱵᱷᱮᱡᱟᱭ ᱜᱮᱭᱟᱭ᱾ ᱮᱱᱟ ᱵᱟᱰᱟᱭ ᱠᱤᱫᱤᱧᱟ ᱯᱮ ᱵᱟ? ᱟᱨ ᱟᱫᱚ ᱵᱟᱝᱟ, ᱴᱚᱞᱟ ᱨᱮᱱᱟᱜ ᱠᱟᱛᱷᱟ ᱵᱟᱞᱮ ᱴᱷᱤᱠᱟᱹᱭ ᱞᱮᱠᱟ᱾ ᱪᱮ ᱵᱟᱝ? ᱦᱳᱭ, ᱦᱳᱭ, ᱢᱟ, ᱫᱟᱜ ᱠᱚᱵᱚ ᱞᱩ ᱞᱮᱜᱮ᱾ ᱫᱟᱜ ᱵᱚᱱ ᱞᱩᱭᱟ, ᱦᱮᱸ᱾ ᱟᱨ ᱤᱧ ᱡᱟᱶᱟᱭ ᱱᱟᱦᱟᱜ ᱦᱤᱡᱩᱜᱼᱟ᱾ ᱩᱱᱤ ᱱᱟᱦᱟᱜ ᱱᱚᱰᱮ ᱩᱢᱩᱜᱼᱟᱭ᱾ ᱱᱩᱱᱟᱹᱜ ᱜᱟᱱ ᱵᱟᱹᱦᱩ ᱠᱩᱲᱤ ᱥᱟᱢᱟᱝ ᱨᱮᱫᱚ ᱵᱮᱪᱟᱨᱟ ᱩᱱᱤ ᱜᱩᱸᱡᱤ ᱫᱚ ᱚᱪᱚᱜᱟ᱾ ᱮᱱᱟ ᱢᱤᱫᱴᱟᱝ ᱠᱟᱛᱷᱟᱧ ᱢᱮᱛᱟ ᱯᱮᱭᱟ, ᱟᱞᱚᱯᱮ ᱟᱹᱲᱤᱥᱚᱜᱼᱟ, ᱦᱳᱭ᱾ ᱚᱠᱟ ᱠᱟᱛᱷᱟ? ᱱᱚᱣᱟ ᱨᱮ ᱯᱮᱨᱮᱡ ᱦᱟᱛᱟᱲ ᱯᱮ, ᱦᱳᱭ᱾ ᱟᱢ ᱫᱚ? ᱟᱢ ᱫᱚ? ᱮᱱᱦᱟᱜ ᱟᱲᱮ ᱞᱟᱛᱟᱨ ᱨᱤᱧ ᱫᱩᱲᱩᱵ ᱦᱤᱡᱩᱜᱼᱟ᱾ ᱦᱟᱭ ᱱᱟ᱾ ᱞᱟᱡ ᱢᱟ ᱟᱹᱰᱤ ᱡᱳᱨ ᱦᱟᱹᱥᱩᱧ ᱠᱟᱱᱟ, ᱮᱱᱟᱝ ᱠᱷᱚᱡ, ᱥᱮᱛᱟᱜ ᱠᱷᱚᱡ ᱱᱟ ᱵᱟᱹᱧ ᱪᱟᱞᱟᱣ ᱟᱠᱟᱱᱟ᱾ ᱮᱱᱟ ᱩᱱᱟᱹᱜ ᱥᱴᱟᱢᱤᱱᱟ ᱫᱚ ᱪᱤᱠᱟᱹ ᱛᱮᱢ ᱫᱚᱦᱚ ᱫᱟᱲᱮᱭᱟᱜ ᱠᱟᱱᱟ? ᱪᱮᱫ ᱮᱢ ᱞᱟᱹᱭᱟ, ᱟᱫᱚ ᱛᱟᱞᱟ ᱨᱮᱢᱟᱧ ᱟᱲᱟᱜᱮᱫ ᱛᱟᱦᱮᱸᱫ ᱜᱮ, ᱰᱷᱟᱱ ᱰᱷᱟᱱ ᱥᱚ ᱠᱟᱱᱟ᱾ ᱮᱱᱟ ᱵᱟᱹᱨᱩ ᱡᱚᱢᱤᱧ ᱧᱮᱞ ᱞᱮᱫ ᱢᱮ ᱫᱚ᱾ ᱵᱟᱹᱨᱩ ᱡᱚᱢᱤᱧ ᱧᱮᱞ ᱞᱮᱫ ᱢᱮᱭᱟ, ᱦᱳᱭ᱾ ᱦᱳᱭ ᱱᱟ᱾ ᱵᱟᱝ ᱫᱚ ᱞᱚᱞᱚ ᱫᱟᱜ ᱮ ᱧᱩ ᱟᱬᱜᱚᱱᱟ᱾ ᱞᱚᱞᱚ ᱫᱟᱜ ᱦᱚᱸ ᱧᱩ ᱟᱬᱜᱚᱱᱟ᱾ ᱵᱟᱭ ᱞᱟᱹᱭᱚᱜᱚᱜᱼᱟ, ᱮᱠᱞᱟ ᱚᱲᱟᱜ ᱨᱮ ᱵᱟᱹᱦᱩ ᱠᱩᱲᱤ᱾ ᱮᱱᱟ ᱟᱸᱡᱚᱢ᱾ ᱟᱫᱚ ᱠᱚ ᱞᱟᱹᱭᱟᱫᱤᱧ ᱛᱟᱦᱮᱸᱫ, "ᱨᱟᱹᱯᱩᱫ ᱜᱟᱸᱰᱚ ᱨᱮ ᱫᱩᱲᱩᱵ ᱢᱮ᱾" ᱦᱳᱭ, ᱟᱫᱚ ᱵᱟᱹᱧ ᱫᱩᱲᱩᱵ ᱟᱠᱟᱱᱟ, ᱵᱷᱩᱜᱟᱹᱜ ᱜᱟᱸᱰᱚ ᱨᱮ᱾ ᱚᱱᱟ ᱠᱷᱟᱹᱛᱤᱨ ᱜᱮᱛᱚ ᱫᱩ ᱟᱲᱮ ᱞᱟᱛᱟᱨ ᱛᱚᱵᱮ ᱫᱩᱲᱩᱵ ᱦᱤᱡᱩᱜ ᱢᱮ᱾ ᱚᱱᱛᱮ ᱨᱤᱧ ᱫᱩᱲᱩᱵ, ᱚᱠᱚᱭ ᱱᱟᱯᱮ ᱜᱚᱲᱚᱣᱟᱹᱧᱟ ᱥᱮ? ᱮᱱᱟ ᱤᱧᱤᱧ ᱜᱚᱲᱚᱣᱟᱢᱟ, ᱪᱚᱞᱚ ᱤᱧ ᱦᱚᱸ ᱱᱟᱯᱮ ᱥᱩᱨ ᱨᱮ ᱢᱤᱱᱟᱹᱧᱟ᱾ ᱟᱢ ᱦᱚᱸ? ᱦᱳᱭ ᱱᱟ᱾ ᱮᱱᱟ ᱛᱚᱵᱮ ᱟᱹᱵᱤᱱ ᱞᱩ ᱦᱟᱛᱟᱲ ᱵᱤᱱ, ᱦᱳᱭ᱾ ᱦᱚᱸ, ᱦᱚᱸ, ᱦᱚᱸ᱾ ᱦᱳᱭ ᱛᱚᱵᱮ, ᱦᱮᱸ? ᱦᱳᱭ ᱛᱚᱵᱮ ᱢᱟ᱾ ᱦᱳᱭ᱾ ᱢᱟ, ᱦᱮᱸ᱾ ᱦᱳᱭ ᱢᱟ, ᱞᱚᱜᱚᱱ ᱫᱷᱟᱨᱟ ᱦᱤᱡᱩᱜ ᱵᱤᱱ, ᱦᱳᱭ᱾ ᱢᱟ ᱱᱟ, ᱢᱟ, ᱢᱟ, ᱞᱩ ᱜᱚᱫ ᱢᱮ᱾ ᱚᱱᱟ ᱫᱟᱜ ᱛᱚ ᱚᱸᱰᱮ ᱫᱩᱞ ᱜᱚᱫᱟᱜ ᱢᱮ ᱢᱟ᱾ ᱱᱤᱛᱚᱜ ᱩᱛᱟᱹᱨ ᱟᱹᱵᱤᱱ ᱫᱚᱵᱤᱱ ᱦᱤᱡᱩᱜ ᱠᱟᱱᱟ ᱵᱷᱟᱞᱟ? ᱞᱟᱡ ᱠᱚ ᱚᱡᱽᱨᱟ ᱧᱚᱜ ᱮᱱ ᱛᱟᱹᱞᱤᱧᱟ᱾ ᱚᱡᱽᱨᱟ ᱧᱚᱜ ᱮᱱᱟ, ᱮᱱᱟ ᱵᱤᱱ ᱯᱮᱨᱮᱡ ᱠᱮᱜᱼᱟ ᱥᱮ ᱵᱟᱝ? ᱯᱮᱨᱮᱡ ᱠᱮᱜᱼᱟ ᱞᱤᱧ ᱱᱟ, ᱯᱮᱨᱮᱡ ᱠᱮᱜᱼᱟ ᱞᱤᱧ᱾ ᱯᱮᱨᱮᱡ ᱪᱟᱵᱟ᱾ ᱯᱮᱨᱮᱡ ᱪᱟᱵᱟ ᱠᱟᱜᱼᱟ ᱠᱤᱱ᱾ ᱮᱱᱟ ᱚᱱᱛᱮ ᱨᱮ ᱚᱡᱽᱨᱟ ᱵᱟᱲᱟ ᱠᱟᱛᱮ ᱦᱟᱱᱟ ᱡᱷᱟᱨᱱᱟ ᱥᱮᱫ ᱞᱤᱧ ᱪᱟᱞᱟᱣ ᱞᱮᱱᱟ, ᱵᱩᱡᱷᱟᱹᱣ? ᱦᱳᱭ᱾ ᱦᱳᱭ, ᱦᱳᱭ, ᱦᱳᱭ᱾ ᱟᱫᱚ ᱚᱱᱟ ᱞᱩ ᱦᱩᱭ ᱠᱮᱜᱼᱟ ᱵᱤᱱ ᱵᱟ? ᱦᱳᱭ, ᱞᱩ ᱦᱩᱭ ᱠᱮᱜᱼᱟ ᱞᱤᱧ᱾ ᱤᱧ ᱫᱚ ᱤᱧ ᱡᱟᱶᱟᱭᱤᱧ ᱛᱟᱺᱜᱤᱭᱮᱭᱟ᱾ ᱚ, ᱟᱢ ᱫᱚ ᱛᱚᱵᱮ ᱱᱚᱰᱮ ᱜᱮᱢ ᱛᱟᱦᱮᱱᱟ? ᱦᱳᱭ, ᱛᱟᱦᱮᱸ ᱦᱟᱛᱟᱲᱚᱜ ᱟᱹᱧ᱾ ᱩᱢ ᱛᱟᱨᱟᱜ ᱟᱭ ᱵᱟ? ᱩᱢᱩᱜ ᱟᱭ, ᱩᱱᱤ ᱵᱟᱹᱵᱩ ᱨᱟᱭ ᱛᱟᱞᱮ᱾ ᱠᱟᱱᱟ ᱵᱟ? ᱦᱮᱸ? ᱟᱹᱵᱤᱱ ᱫᱚ ᱪᱮᱫ ᱵᱟᱹᱵᱤᱱ ᱴᱷᱤᱠᱟᱹᱭᱟ ᱱᱚᱰᱮ ᱢᱤᱫᱴᱮᱱ ᱵᱟᱹᱦᱩ ᱠᱩᱲᱤ ᱛᱩᱯᱩᱱ ᱠᱟᱱᱟ? ᱟᱹᱵᱤᱱ ᱫᱚ ᱱᱚᱰᱮ ᱵᱤᱱ ᱯᱟᱭᱨᱟᱜ ᱠᱟᱱᱟ᱾ ᱮᱛᱱᱟ, ᱮᱛᱱᱟ ᱧᱮᱞ ᱠᱤᱱ ᱵᱤᱱ ᱥᱮ᱾ ᱤᱧ ᱱᱚᱰᱮᱧ ᱩᱢᱩᱜ ᱠᱟᱱᱟ, ᱢᱤᱫᱴᱮᱱ ᱵᱟᱹᱦᱩ ᱠᱩᱲᱤ ᱱᱚᱰᱮ ᱩᱢᱩᱜ ᱠᱟᱱᱟ᱾ ᱱᱩᱠᱩ ᱜᱤᱫᱽᱨᱟᱹ ᱫᱚ ᱠᱷᱟᱹᱞᱤ ᱵᱚᱰᱮ ᱪᱟᱵᱟ ᱠᱮᱜᱼᱟ ᱠᱤᱱ ᱫᱟᱜ᱾ ᱪᱮᱫᱟᱜ ᱟᱫᱚ ᱵᱟᱢ ᱮᱫᱽᱨᱚᱜᱼᱟ ᱢᱟᱥᱮ? ᱨᱟᱹᱜᱤ ᱜᱮᱢ ᱵᱩᱡᱷᱟᱹᱣᱟ᱾ Oh no! Oh no! ᱵᱟᱯᱮ ᱴᱷᱤᱠᱟᱹ ᱠᱟᱹᱫᱤᱧᱟ᱾ ᱚᱠᱚᱭ ᱱᱟᱜ ᱮᱜᱮᱨᱮᱫ ᱠᱚᱣᱟ? ᱚᱠᱟ ᱞᱮᱠᱟᱧ ᱨᱟᱹᱜᱤᱭᱟ ᱯᱮ ᱵᱟᱲᱟᱭᱟ? ᱱᱟ ᱮ ᱫᱟᱹᱭ, ᱫᱟᱹᱭ, ᱚᱠᱚᱭ ᱱᱟᱜ ᱮᱜᱮᱨᱮᱫ ᱠᱚᱣᱟ ᱚᱱᱠᱟ ᱫᱚ? ᱚᱠᱚᱭ ᱪᱚ ᱮᱜᱮᱨᱮᱫ ᱠᱚ? ᱮᱱᱟ ᱟᱞᱚᱢ ᱞᱟᱹᱭᱟ ᱚᱱᱟ ᱠᱟᱛᱷᱟ᱾ ᱱᱩᱜᱼᱩ ᱱᱩᱠᱤᱱ ᱵᱟᱨᱭᱟ ᱜᱤᱫᱽᱨᱟᱹ ᱱᱚᱰᱮ ᱡᱮᱠᱤᱱ ᱠᱷᱤᱞᱰᱩ ᱵᱟᱲᱟᱭᱮᱫᱼᱟ, ᱱᱚᱰᱮ ᱤᱧ ᱪᱮᱛᱟᱱ ᱛᱮᱠᱤᱱ ᱞᱮᱵᱮᱫ ᱯᱟᱨᱚᱢ ᱤᱫᱤ ᱠᱤᱫᱤᱧᱟ᱾ ᱢᱟᱥᱮ, ᱪᱮᱫᱟᱜ ᱟᱫᱚ ᱨᱟᱹᱜᱤ ᱵᱟᱢ ᱵᱩᱡᱷᱟᱹᱣᱟ? ᱵᱟᱝᱟ, ᱵᱟᱝᱟ, ᱪᱮᱫᱟᱜ ᱢᱟᱥᱮ ᱟᱢ ᱨᱟᱹᱜᱤ ᱵᱟᱢ ᱩᱰᱩᱠ ᱠᱤᱱ ᱢᱮ ᱩᱱᱠᱤᱱ ᱫᱚ᱾ ᱦᱮᱸ? ᱨᱟᱹᱜᱤ ᱫᱚ ᱵᱩᱡᱷᱟᱹᱜ ᱜᱮᱭᱟ᱾ ᱮᱛᱮᱱᱟ ᱩᱱᱠᱤᱱ ᱫᱚᱠᱤᱱ ᱫᱟᱹᱲ ᱠᱮᱜᱼᱟ, ᱵᱩᱡᱷᱟᱹᱣ᱾ ᱤᱧ ᱚᱸᱰᱮᱧ ᱩᱢ ᱜᱚᱫᱚᱜ ᱠᱟᱱᱟ ᱮᱱᱮᱜᱮ, ᱟᱫᱚ ᱱᱟ ᱩᱱᱠᱤᱱ ᱢᱟ ᱤᱧ ᱜᱮ ᱞᱮᱵᱮᱫ ᱤᱫᱤ ᱠᱤᱫᱤᱧ ᱫᱚᱠᱤᱱ ᱱᱟ᱾ ᱮᱱᱟ, ᱵᱟᱢ ᱵᱷᱮᱫᱟ ᱨᱮ ᱯᱷᱟᱛᱟᱜ ᱯᱷᱟᱛᱟᱜ ᱵᱟᱢ ᱫᱟᱞ ᱞᱮᱫ ᱠᱤᱱᱟ? ᱱᱮᱛᱟᱨ ᱜᱤᱫᱽᱨᱟᱹ ᱵᱟᱢ ᱵᱟᱲᱟᱭᱟ, ᱵᱚᱛᱚᱨ ᱜᱮ ᱵᱟᱝ᱾ ᱦᱳᱭ, ᱦᱳᱭ᱾ ᱚᱠᱚᱭ ᱦᱚᱸ ᱵᱟᱠᱚ ᱵᱚᱛᱚᱨ ᱟᱠᱚ ᱠᱟᱱᱟ᱾ ᱪᱤᱞᱤ ᱱᱟᱜ ᱵᱚᱛᱚᱨ ᱟᱠᱚᱣᱟ, ᱦᱮᱡ ᱠᱚᱜᱼᱟ ᱠᱚ ᱥᱮᱛᱟᱜ ᱨᱮ ᱰᱮᱵᱮᱞ ᱰᱮᱵᱮᱞ ᱛᱤᱠᱤᱱ ᱨᱩᱣᱟᱹᱲᱟ᱾ ᱢᱮᱫ ᱠᱚ ᱟᱨᱟᱜ ᱪᱟᱵᱟ ᱠᱚᱜ ᱛᱟᱠᱚᱣᱟ᱾ ᱢᱟᱥᱮ᱾ ᱮᱱᱟ ᱢᱟᱹᱭ, ᱟᱫᱚ ᱱᱩᱱᱟᱹᱜ ᱵᱤᱱ ᱵᱤᱞᱚᱢᱮᱱ ᱫᱚ? ᱮᱱᱟ, ᱦᱳᱭ, ᱵᱤᱞᱚᱢ ᱧᱚᱜ ᱮᱱᱟᱞᱤᱧ, ᱦᱳᱭ, ᱠᱟᱹᱢᱤ ᱠᱚ ᱠᱟᱹᱴᱤᱡ ᱛᱟᱦᱮᱸ ᱠᱟᱱᱟ ᱥᱮ᱾ ᱵᱤᱞᱚᱢ ᱮᱱᱟ ᱵᱤᱱ ᱵᱟ? ᱦᱳᱭ᱾ ᱟᱫᱚ ᱤᱧ ᱫᱚ ᱚᱱᱟ ᱛᱟᱺᱜᱤ ᱛᱟᱺᱜᱤ ᱛᱤᱧ ᱛᱟᱺᱜᱤ ᱟᱹᱲᱤᱥ ᱮᱱᱟ᱾ ᱟᱨ ᱛᱤᱨᱮᱢ ᱥᱮᱴᱮᱨ ᱟᱠᱟᱱᱟ ᱟᱢ ᱫᱚ? ᱦᱩᱭᱮᱱ ᱜᱮᱭᱟ ᱮᱱᱟᱝ ᱧᱚᱜ ᱨᱮᱜᱮ, ᱟᱫᱚᱧ ᱞᱟᱹᱭᱮᱜᱼᱟ ᱛᱤᱨᱮᱠᱤᱱ ᱦᱤᱡᱩᱜᱼᱟ, ᱦᱟᱯᱮᱧ ᱡᱚᱵᱮ ᱦᱟᱛᱟᱲ ᱞᱮᱱ ᱜᱮ᱾ ᱟᱹᱰᱤ ᱡᱳᱨ ᱞᱚᱞᱚ ᱱᱟ ᱵᱩᱡᱷᱟᱹᱜ ᱠᱟᱱ ᱫᱚ᱾ ᱦᱳᱭ᱾ ᱦᱮᱸ᱾ ᱫᱟᱜ ᱨᱮᱢ ᱡᱚᱵᱮ ᱞᱮᱱᱠᱷᱟᱱ ᱢᱟ ᱠᱷᱟᱹᱞᱤ ᱮᱥᱤ ᱨᱮᱢ ᱵᱚᱞᱚ ᱟᱠᱟᱱ ᱞᱮᱠᱟᱢ ᱵᱩᱡᱷᱟᱹᱣᱟ᱾ ᱚᱱᱠᱟ ᱜᱮᱢ ᱵᱩᱡᱷᱟᱹᱣᱟ᱾ ᱚᱱᱟ ᱠᱷᱟᱹᱛᱤᱨ ᱟᱫᱚ ᱤᱧ ᱫᱩᱧ ᱡᱚᱵᱮ ᱦᱟᱛᱟᱲ ᱮᱱᱟ, ᱟᱹᱰᱤ ᱵᱮᱥ ᱤᱧ ᱵᱩᱡᱷᱟᱹᱣᱮᱫ ᱛᱟᱦᱮᱸᱫ᱾ ᱩᱱᱤ ᱩᱱᱠᱤᱱ ᱜᱤᱫᱽᱨᱟᱹ ᱜᱮ ᱦᱮᱡ ᱠᱟᱛᱮ ᱠᱤᱱ ᱫᱚᱱᱟᱫᱤᱧ ᱛᱮ ᱤᱧ ᱫᱩᱧ ᱮᱛᱨᱚᱧ ᱵᱩᱡᱷᱟᱹᱣ ᱠᱮᱜᱼᱟ᱾ ᱦᱟᱱᱛᱮ ᱨᱮ ᱟᱨᱚ ᱠᱚ ᱰᱚᱸᱵᱮᱞ ᱰᱚᱸᱵᱮᱞᱚᱜ᱾ ᱚᱱᱟ ᱠᱷᱟᱹᱛᱤᱨᱤᱧ ᱮᱜᱮᱨᱮᱫ ᱠᱤᱱ ᱛᱟᱦᱮᱸᱫᱼᱟ᱾ ᱮᱱᱟ ᱫᱟᱹᱭ, ᱦᱮᱸ᱾ ᱮᱱᱟ ᱱᱮᱛᱟᱨ ᱢᱟ ᱟᱹᱰᱤ ᱢᱚᱴᱟᱜ ᱠᱟᱱ ᱫᱚ᱾ ᱢᱚᱴᱟᱜ ᱠᱟᱹᱱᱟᱹᱧ ᱵᱟ? ᱦᱮᱸ, ᱫᱚᱢᱮ ᱢᱚᱴᱟ ᱧᱮᱞᱚᱜ ᱠᱟᱱ ᱫᱚ᱾ ᱮᱱᱟ ᱡᱚᱢᱮᱫ ᱫᱩᱧ ᱚᱱᱠᱟ ᱜᱮ᱾ ᱚ ᱦᱚᱸ, ᱮᱱᱟ ᱤᱡ ᱥᱟᱯᱷᱟ ᱛᱮ ᱰᱷᱮᱨ ᱰᱷᱮᱨ ᱯᱩᱭᱥᱟᱹ ᱟᱹᱠᱤᱱ ᱠᱟᱱᱟ᱾ ᱦᱳᱭ, ᱚᱱᱟᱜᱮ᱾ ᱮᱱᱟ ᱫᱤᱱ ᱫᱚ ᱟᱞᱚᱯᱮ ᱢᱤᱛᱟᱹᱧᱟ ᱥᱮ, ᱞᱟᱡᱟᱣ ᱦᱚᱪᱚᱧ ᱠᱟᱱᱟ ᱯᱮ᱾ ᱪᱮᱫ ᱮᱢ ᱞᱟᱡᱟᱜ ᱠᱟᱱᱟ? ᱠᱟᱹᱢᱤ ᱠᱟᱱᱟ ᱛᱚ᱾ ᱮᱱᱟ ᱥᱚᱦᱟᱜᱤ ᱫᱚ ᱵᱟᱭ ᱦᱮᱡ ᱟᱠᱟᱱᱟ? ᱮᱱᱟ ᱵᱟᱭ ᱦᱮᱡ ᱟᱠᱟᱱᱟ᱾ ᱵᱟᱲᱟ ᱟᱫᱮᱭᱟᱞᱤᱧ᱾ ᱮ ᱦᱮ, ᱮᱱᱟ ᱟᱫᱚ ᱱᱟ ᱵᱟᱭ ᱦᱤᱡᱩᱜᱼᱟᱭ ᱥᱚᱦᱟᱜᱤ ᱫᱚ᱾ ᱮᱱᱟ ᱢᱤᱫᱴᱟᱝ ᱠᱟᱛᱷᱟ ᱫᱚᱧ ᱦᱤᱲᱤᱧ ᱠᱟᱜᱼᱟ ᱞᱟᱹᱞᱟᱹᱭ᱾ ᱪᱮᱫ ᱱᱟ? ᱪᱮᱫ ᱢᱟᱥᱮ? ᱮᱱᱟ ᱵᱟᱹᱵᱤᱱ ᱟᱸᱡᱚᱢ ᱠᱟᱜᱼᱟ? ᱵᱟᱝᱟ᱾ ᱛᱮᱦᱮᱧ ᱥᱮᱛᱟᱜᱟᱜ ᱜᱷᱚᱴᱱᱟ? ᱦᱮᱸ? ᱵᱟᱝᱟ, ᱱᱚᱜᱼᱚᱭ ᱤᱧ ᱢᱟ ᱵᱟᱹᱞᱤᱧ ᱵᱟᱲᱟᱭ ᱛᱮ ᱦᱚ ᱛᱟᱨᱟᱭ ᱠᱟᱱ ᱛᱟᱦᱮᱸᱫ᱾ ᱮᱱᱟ ᱥᱚᱦᱟᱜᱤ ᱫᱚ ᱟᱡ ᱤᱨᱤᱞ ᱠᱚᱲᱟ ᱥᱟᱞᱟᱜ ᱮ ᱟᱺᱜᱤᱨ ᱟᱠᱟᱱᱟ᱾ ᱤᱱᱟᱹ ᱥᱟᱹᱨᱤ ᱥᱮ? ᱥᱟᱹᱨᱤ ᱯᱟᱨᱟ, ᱛᱮᱦᱮᱧ ᱥᱮᱛᱟᱜ ᱠᱚ ᱨᱚᱯᱚᱲ ᱠᱟᱱ ᱛᱟᱦᱮᱸᱜᱼᱟ᱾ ᱤᱱᱟᱹ ᱱᱚᱝᱠᱟ᱾ ᱟᱫᱚ? ᱮ ᱵᱟᱪᱷᱟ᱾ ᱟᱫᱚ ᱟᱡ ᱡᱟᱶᱟᱭ ᱫᱚ? ᱟᱡ ᱡᱟᱶᱟᱭ ᱫᱚ ᱪᱮᱫ ᱮ ᱪᱤᱠᱟᱹᱭᱟ? ᱱᱤᱛ ᱢᱟ ᱨᱟᱜ ᱡᱚᱝᱟᱜ ᱠᱟᱱᱟ᱾ ᱟᱨ ᱵᱮᱠᱮᱞ ᱵᱮᱠᱮᱞ ᱜᱤᱫᱽᱨᱟᱹ ᱫᱚ ᱱᱟ᱾ ᱮ ᱡᱟᱞᱟ᱾ ᱵᱮᱠᱮᱞ ᱵᱮᱠᱮᱞ ᱜᱤᱫᱽᱨᱟᱹ ᱵᱟᱹᱜᱤ ᱦᱚᱴᱚ ᱠᱟᱛᱮ᱾ ᱮᱱᱟ ᱩᱱᱟᱹᱜ ᱜᱮ ᱟᱢ ᱫᱚ ᱫᱩᱞᱟᱹᱲ, ᱦᱮᱸ ᱛᱮᱱᱟ ᱥᱚᱦᱟᱜᱤ, ᱟᱢ ᱫᱚ ᱩᱱᱟᱹᱜ ᱜᱮ ᱫᱩᱞᱟᱹᱲ ᱥᱟᱨᱥᱟᱣ ᱠᱟᱱᱟ᱾ ᱮᱱᱟ ᱜᱤᱫᱽᱨᱟᱹᱢ ᱵᱟᱹᱜᱤ ᱦᱚᱴᱚ ᱟᱭᱟ ᱵᱟ? ᱜᱤᱫᱽᱨᱟᱹᱢ ᱵᱟᱹᱜᱤ ᱦᱚᱴᱚ ᱟᱭᱟ? ᱚᱱᱟ ᱫᱚ ᱚᱠᱚᱭ ᱛᱚᱣᱟ ᱠᱚᱫᱚᱭ ᱮᱢᱟᱭᱟ? ᱟᱫᱚ ᱢᱤᱫᱴᱟᱝ ᱠᱟᱛᱷᱟ ᱢᱤᱫᱴᱟᱝ ᱵᱟᱠᱚ ᱵᱩᱡᱷᱟᱹᱣᱟ ᱱᱚᱜᱼᱚᱭ ᱯᱟᱨᱟ᱾ ᱯᱟᱹᱛᱭᱟᱹᱜ ᱠᱟᱱᱟ ᱵᱤᱱ ᱫᱩᱞᱟᱹᱲ ᱠᱮᱜᱼᱟ ᱤᱨᱤᱞ ᱠᱚᱲᱟ ᱛᱮᱫᱚ᱾ ᱦᱳᱭ, ᱦᱳᱭ᱾ ᱟᱫᱚ ᱡᱤᱱᱤᱥ ᱦᱩᱭᱩᱜ ᱠᱟᱱᱟ ᱜᱤᱫᱽᱨᱟᱹ ᱤᱫᱤ ᱛᱟᱨᱟᱭ ᱢᱮ᱾ ᱦᱳᱭ, ᱜᱤᱫᱽᱨᱟᱹ ᱤᱫᱤ ᱱᱤᱛ ᱛᱟᱨᱟᱭ ᱢᱮ᱾ ᱜᱤᱫᱽᱨᱟᱹ ᱫᱳᱥ ᱫᱚ ᱪᱮᱫ? ᱟᱢ ᱡᱮ ᱱᱤᱛᱚᱜ ᱱᱩᱭ ᱩᱱᱟᱹᱜ ᱵᱟᱞᱮ ᱜᱤᱫᱽᱨᱟᱹᱢ ᱵᱟᱹᱜᱤ ᱦᱚᱴᱚ ᱟᱫᱮᱭᱟ᱾ ᱟᱫᱚ? ᱱᱩᱭ ᱵᱟᱧᱪᱟᱜ ᱟᱭ ᱪᱤᱠᱟᱹᱛᱮ? ᱪᱮᱫ ᱡᱚᱢ ᱛᱮ ᱛᱟᱦᱮᱱᱟ? ᱟᱨ ᱟᱡ ᱵᱟᱵᱟ ᱫᱚ ᱛᱤᱱᱟᱹᱜ ᱚᱱᱟ ᱛᱚᱣᱟ ᱠᱚᱫᱚ ᱧᱩᱣᱟᱭᱟ ᱢᱟᱥᱮ, ᱟᱫᱚ ᱚᱱᱟ ᱠᱤᱨᱤᱧ ᱛᱚᱣᱟ ᱠᱚᱫᱚ? ᱮᱱᱟ ᱵᱟᱭ ᱴᱷᱤᱠᱟᱹᱜ ᱠᱟᱱ ᱛᱟᱦᱮᱸᱜᱼᱟ ᱵᱟᱥᱮ? ᱟᱹᱵᱤᱱ ᱵᱤᱱ ᱵᱩᱡᱷᱟᱹᱣ ᱞᱮᱫᱮᱭᱟ, ᱚᱱᱮ ᱩᱱ ᱡᱚᱠᱷᱚᱱ ᱠᱩᱧ ᱜᱷᱟᱴ ᱨᱮᱵᱚᱱ ᱨᱚᱯᱚᱲᱮᱱ᱾ ᱚᱱᱟ ᱩᱱ ᱡᱚᱠᱷᱚᱱ ᱢᱟᱭ ᱞᱟᱹᱭᱮᱫ ᱛᱟᱦᱮᱱ, ᱟᱫᱚ ᱩᱱᱟᱹᱜ ᱡᱷᱟᱹᱞ ᱠᱟᱛᱷᱟᱴᱟ ᱪᱟᱞᱟᱣ ᱠᱟᱱᱟ, ᱚᱠᱚᱭ ᱵᱟᱲᱟᱭᱟ? ᱦᱮᱸ? ᱟᱵᱚ ᱢᱟ ᱠᱟᱹᱞᱩ ᱠᱷᱟᱢᱰᱟ ᱚᱱᱠᱟ ᱠᱤᱨᱤᱧ ᱠᱚᱲᱟ ᱥᱟᱞᱟᱜ ᱢᱟᱵᱚᱱ ᱛᱷᱩᱛᱤ ᱤᱱᱟᱹ ᱩᱱᱤ ᱫᱚ ᱥᱟᱹᱨᱤ ᱥᱟᱹᱨᱤ ᱟᱺᱜᱤᱨ ᱩᱛᱟᱹᱨ ᱮᱱᱟᱭ᱾ ᱟᱺᱜᱤᱨ ᱩᱛᱟᱹᱨ ᱮᱱᱟᱭ, ᱫᱟᱭᱟ ᱜᱮ ᱨᱟᱹᱥᱤ ᱟᱛᱮ ᱵᱟᱹᱜᱤ ᱦᱚᱴᱚᱣᱟᱫᱼᱟ᱾ ᱵᱟᱹᱜᱤ ᱦᱚᱴᱚᱣᱟᱫᱼᱟ᱾ ᱟᱫᱚ ᱱᱟ ᱤᱧ ᱫᱚ ᱡᱟᱦᱟᱸ ᱛᱤᱥᱤᱧ ᱧᱟᱢᱮ ᱨᱮᱦᱚᱸ ᱵᱟᱹᱧ ᱨᱚᱲᱟ ᱱᱟ᱾ ᱤᱧ ᱦᱟᱱᱟ ᱦᱚᱨ ᱵᱤᱨ ᱠᱚᱨᱮᱧ ᱧᱟᱢᱮ ᱠᱷᱟᱱ ᱦᱚᱸ ᱵᱟᱹᱧ ᱨᱚᱲᱟ᱾ ᱵᱟᱹᱧ ᱨᱚᱲᱟ ᱱᱟ᱾ ᱩᱱᱤ ᱫᱚ ᱱᱚᱜᱼᱚᱭ ᱱᱚᱝᱠᱟ ᱢᱤᱫᱴᱟᱝ ᱛᱷᱩᱛᱤ ᱢᱚᱡᱟ ᱫᱚ ᱦᱮᱱᱟᱜᱼᱟ, ᱤᱨᱤᱞ ᱠᱚᱲᱟ ᱥᱟᱞᱟᱜ ᱛᱷᱩᱛᱤ ᱯᱮ᱾ ᱚᱱᱟ ᱢᱮᱱᱛᱮᱢ ᱟᱺᱜᱤᱨᱚᱜᱼᱟ ᱥᱮ ᱱᱟ? ᱟᱢ ᱡᱟᱢᱟᱭ ᱢᱮᱱᱟᱭ ᱫᱚ, ᱛᱚᱵᱮ ᱱᱟᱢ ᱡᱟᱢᱟᱭᱚᱜ ᱠᱟᱱ ᱛᱟᱦᱮᱸᱜᱼᱟ ᱪᱮᱫᱟᱜ? ᱦᱳᱭ᱾ ᱦᱮᱸ? ᱢᱟᱲᱟᱝ ᱨᱮ ᱤᱨᱤᱞ ᱠᱚᱲᱟ ᱴᱷᱮᱱ ᱜᱮ ᱵᱟᱢ ᱡᱟᱢᱟᱭᱮᱱᱟ᱾ ᱟᱢ ᱫᱚ ᱱᱟ ᱛᱤᱱᱟᱹᱜ ᱠᱚᱲᱟ ᱛᱮᱢ ᱠᱩᱥᱤᱢ ᱵᱩᱡᱷᱟᱹᱣᱟ ᱢᱟᱥᱮ? ᱦᱳᱭ᱾ ᱪᱮᱫ ᱮᱢ ᱢᱮᱛᱟᱭᱟ ᱱᱩᱭ ᱥᱚᱦᱟᱜᱤ ᱢᱟᱥᱮ? ᱵᱮᱥ ᱵᱟᱝ ᱵᱩᱡᱷᱟᱹᱜᱼᱟ ᱱᱟ᱾ ᱠᱟᱛᱷᱟ ᱵᱟᱠᱚ ᱵᱩᱡᱷᱟᱹᱜᱼᱟ ᱱᱟ ᱱᱮᱛᱟᱨ ᱠᱚ᱾ ᱵᱟᱠᱚ ᱵᱩᱡᱷᱟᱹᱜᱼᱟ ᱯᱟᱨᱟ᱾ ᱡᱟᱶᱟᱭ ᱛᱟᱦᱮᱱ ᱛᱩᱞᱩᱡ ᱦᱚᱸ ᱟᱨᱦᱚᱸ ᱠᱚ ᱯᱤᱰᱤᱞ ᱯᱤᱰᱤᱞᱚᱜ ᱜᱮᱭᱟ᱾ ᱟᱫᱚ? ᱮᱱᱟ, ᱥᱟᱵᱚᱱ ᱵᱟᱲᱟᱭᱮᱱᱟᱢ ᱥᱮ ᱵᱟᱝ? ᱵᱟᱹᱧ ᱥᱟᱵᱚᱱ ᱟᱠᱟᱱᱟ, ᱱᱟᱧ ᱨᱚᱦᱚᱲ ᱪᱟᱵᱟᱭᱮᱱᱟ᱾ ᱥᱚᱦᱟᱜᱤᱭᱟᱜ ᱠᱟᱛᱷᱟ ᱫᱚ ᱵᱟᱵᱚᱱ ᱨᱚᱯᱚᱲᱟ᱾ ᱪᱷᱤ, ᱩᱱᱤ ᱫᱚ ᱯᱟᱨᱚᱢᱮᱱᱟ ᱟᱨ ᱟᱫᱚ ᱩᱱᱤ ᱫᱚ ᱟᱵᱚ ᱫᱚ ᱵᱟᱵᱚᱱ ᱨᱚᱲ ᱵᱟᱲᱟᱭᱟ᱾ ᱵᱟᱵᱚᱱ ᱨᱚᱲᱟᱭᱟ ᱟᱨ ᱡᱟᱦᱟᱸ ᱛᱤᱥ ᱵᱚᱱ ᱧᱟᱢᱮ ᱨᱮᱦᱚᱸ ᱟᱨ ᱩᱱᱤᱭᱟᱜ ᱠᱟᱛᱷᱟ ᱜᱮ ᱵᱟᱵᱚᱱ ᱨᱚᱯᱚᱲᱟ᱾ ᱵᱟᱵᱚᱱ ᱨᱚᱯᱚᱲᱟ᱾ ᱥᱮ ᱪᱮᱫ? ᱦᱳᱭ, ᱢᱮᱛᱟ ᱠᱚᱣᱟ ᱱᱮᱛᱟᱨ ᱵᱟᱹᱦᱩ ᱠᱩᱲᱤ ᱦᱚᱸ᱾ ᱟᱫᱚ ᱮᱱᱟ ᱟᱵᱚ ᱢᱮᱱᱟᱜ ᱵᱚᱱ ᱜᱮᱫᱚ᱾ ᱟᱞᱮ ᱦᱮᱱᱟᱜ ᱞᱮ᱾ ᱮᱱᱟ ᱤᱧ ᱧᱮᱞᱤᱧ ᱯᱮᱥᱮ, ᱤᱧ ᱟᱯᱮ ᱠᱷᱚᱡ ᱢᱟᱧ ᱢᱟᱨᱟᱝ ᱜᱮᱭᱟ᱾ ᱦᱳᱭ᱾ ᱮᱱᱟ ᱤᱧ ᱚᱱᱠᱟ ᱠᱷᱟᱱ ᱢᱟ, ᱤᱧ ᱥᱟᱞᱟᱜ ᱢᱟ ᱟᱹᱰᱤ ᱜᱟᱱ ᱤᱨᱤᱞ ᱠᱚᱲᱟ ᱠᱚ ᱨᱚᱯᱚᱲ ᱠᱟᱱᱟ᱾ ᱤᱧ ᱢᱟᱧ ᱡᱟᱶᱟᱭ ᱠᱚᱜᱼᱟ 15 ᱴᱷᱮᱱ᱾ ᱩᱱᱤ ᱱᱟᱭ ᱤᱭᱟᱹ ᱥᱮᱨᱮᱧ ᱛᱟᱦᱮᱸ ᱥᱤᱝᱜᱟᱨ᱾ ᱦᱳᱭ, ᱜᱩᱯᱤ᱾ ᱦᱳᱭ, ᱦᱮᱸ᱾ ᱚᱱᱠᱟ ᱠᱷᱟᱱ ᱢᱟ ᱤᱧ ᱢᱟ ᱩᱱᱤ ᱥᱟᱞᱟᱜ ᱤᱧ ᱟᱺᱜᱤᱨ ᱠᱚᱜᱼᱟ᱾ ᱦᱮᱸ᱾ ᱮᱱᱟ ᱫᱤᱱ ᱦᱤᱞᱳᱜ ᱜᱮ ᱢᱤᱛᱟᱹᱧᱟᱭ, "ᱤᱫᱤ ᱢᱤᱭᱟᱹᱧ, ᱤᱫᱤ ᱢᱤᱭᱟᱹᱧ᱾" ᱦᱮᱸ᱾ ᱵᱟᱹᱦᱩ ᱥᱟᱹᱨᱤ ᱢᱮᱛᱟᱭ ᱠᱟᱹᱱᱟᱹᱧ, "ᱤᱧ ᱫᱚ ᱵᱟᱹᱦᱩ ᱠᱩᱲᱤ ᱠᱟᱹᱱᱟᱹᱧ", ᱵᱟᱭ ᱯᱟᱹᱛᱭᱟᱹᱜᱼᱟ᱾ ᱟᱫᱚ ᱩᱱᱤ ᱫᱚ ᱤᱨᱤᱞ ᱠᱚᱲᱟ ᱠᱟᱱ ᱛᱟᱢᱟ, ᱚᱱᱠᱟ ᱫᱚᱠᱚ ᱛᱷᱩᱛᱤ ᱜᱮᱭᱟ᱾ ᱛᱷᱩᱛᱤ ᱜᱮᱭᱟ ᱠᱚ ᱵᱟᱥᱮ᱾ ᱦᱳᱭ᱾ ᱚᱱᱟ ᱢᱮᱱᱛᱮ ᱮᱢ ᱥᱮᱱ ᱩᱛᱟᱹᱨᱚᱜᱼᱟ, ᱚᱱᱟ ᱫᱚ ᱵᱟᱭ ᱴᱷᱤᱠ ᱠᱟᱱᱟ᱾ ᱚᱱᱟ ᱫᱚ ᱱᱟ ᱵᱟᱭ ᱴᱷᱤᱠ ᱠᱟᱱᱟ᱾ ᱵᱟᱭ ᱴᱷᱤᱠᱟ ᱚᱱᱟ ᱠᱚᱫᱚ᱾ ᱠᱟᱛᱷᱟ ᱜᱮ ᱵᱟᱠᱚ ᱵᱩᱡᱷᱟᱹᱜᱼᱟ᱾ ᱞᱟᱹᱭ ᱟᱞᱟᱝ ᱦᱚᱸᱞᱟᱝ ᱛᱩᱯᱩ ᱵᱟᱲᱟ ᱞᱮᱱ ᱜᱮ᱾ ᱮᱱᱟ ᱦᱟᱯᱮ, ᱛᱩᱯᱩ ᱠᱷᱟᱱ ᱵᱤᱱ ᱛᱩᱯᱩᱱᱟ, ᱤᱧ ᱢᱟᱲᱟᱝ ᱫᱮᱭᱟ ᱠᱚ ᱤᱥᱠᱤᱨ ᱧᱚᱜᱤᱧ ᱵᱤᱱ᱾ ᱟᱹᱵᱤᱱ ᱫᱚ ᱦᱟᱸᱜ ᱥᱟᱭ ᱢᱟᱨᱤ ᱡᱚᱵᱮ, ᱤᱧ ᱵᱟᱹᱧ ᱵᱟᱲᱟᱭᱟ ᱟᱹᱵᱤᱱᱟᱜ, ᱠᱤᱥᱱᱤ ᱞᱮᱠᱟ ᱠᱤᱱ ᱩᱢᱩᱜᱼᱟ, ᱠᱷᱟᱹᱞᱤ ᱠᱤᱱ ᱡᱚᱵᱮ ᱜᱚᱫᱚᱜᱼᱟ, ᱠᱤᱱ ᱩᱴᱷᱟᱹᱣ ᱜᱚᱫᱚᱜᱼᱟ᱾ ᱤᱧ ᱞᱮᱠᱟ ᱫᱮᱭᱟ ᱢᱟ ᱚᱠᱚᱭᱟᱜ ᱦᱚᱸ ᱵᱟᱹᱱᱩᱜ ᱛᱟᱯᱮ, ᱛᱤᱱᱟᱹᱜ ᱮᱥᱮᱞ ᱱᱚᱣᱟ ᱦᱟᱸᱜ ᱢᱟᱥᱮ ᱜᱟᱥᱟᱣ ᱧᱚᱜᱤᱧ ᱵᱤᱱ᱾ ᱵᱟᱹᱞᱤᱧ ᱪᱮᱫ ᱤᱧ ᱜᱟᱫ ᱜᱟᱫ ᱚᱱᱟ ᱦᱳᱭ, ᱠᱤᱥᱱᱤ ᱠᱤᱥᱱᱤ ᱠᱟᱱᱟ, ᱵᱟᱹᱞᱤᱧ ᱟᱹᱜᱩᱭᱟ᱾ ᱦᱟᱯᱮ ᱱᱟ, ᱦᱟᱯᱮ, ᱦᱟᱯᱮ, ᱨᱚᱲᱟ᱾ ᱢᱟ, ᱨᱚᱲᱟ ᱱᱟ᱾ ᱚᱠᱟ ᱞᱮᱠᱟ ᱵᱤᱱ ᱤᱥᱠᱤᱨᱤᱧ ᱠᱟᱱᱟ ᱢᱟᱥᱮ? ᱟᱹᱵᱤᱱ ᱫᱚ ᱧᱮᱞ ᱧᱚᱜ ᱠᱟᱛᱮᱱ ᱤᱥᱠᱤᱨᱤᱧ ᱵᱤᱱ ᱥᱮ᱾ ᱧᱮᱞ ᱫᱟᱞᱤᱧ, ᱧᱮᱞ ᱞᱮᱫ ᱢᱮᱜᱮ ᱠᱷᱟᱹᱞᱤ᱾ ᱢᱟᱥᱮ, ᱢᱟᱥᱮ, ᱫᱩᱥᱨᱟᱹ ᱢᱟ, ᱫᱩᱥᱨᱟᱹ᱾ ᱠᱷᱟᱹᱞᱤ ᱵᱤᱱ ᱤᱥᱠᱤᱨᱤᱧ ᱠᱟᱱᱟ ᱡᱮ ᱡᱟᱦᱟᱱᱟᱜ ᱞᱮᱠᱟ, ᱚᱱᱠᱟ ᱨᱮᱞ ᱜᱟᱹᱰᱤ ᱠᱚᱵᱤᱱ ᱴᱷᱮᱞᱟᱣᱮᱫ ᱞᱮᱠᱟᱧ ᱵᱩᱡᱷᱟᱹᱣᱮᱫᱼᱟ᱾ ᱮᱱᱟ ᱵᱟᱝᱟ, ᱨᱮᱞ ᱜᱟᱹᱰᱤ ᱠᱚᱫᱚ ᱵᱟᱹᱞᱤᱧ ᱴᱷᱮᱞᱟᱣᱟ᱾ ᱩᱱ ᱡᱳᱨ ᱛᱮᱜᱮ ᱞᱤᱧ ᱤᱥᱠᱤᱨ ᱢᱮ ᱫᱚ᱾ ᱟᱢ ᱜᱮᱢ ᱞᱟᱹᱭᱟ ᱟᱨ ᱠᱟᱹᱡ ᱡᱳᱨ ᱤᱥᱠᱤᱨ ᱢᱮ᱾ ᱦᱳᱭ, ᱦᱳᱭ᱾ ᱪᱚᱞᱚ, ᱟᱫᱚ ᱤᱥᱠᱤᱨ ᱫᱚ ᱵᱟᱝ, ᱱᱟᱞᱠᱟ ᱦᱟᱥᱟ ᱠᱟᱹᱴᱤᱡ ᱵᱚᱱ ᱟᱹᱜᱩ ᱧᱚᱜᱟ ᱦᱟᱸᱰᱮ ᱠᱷᱚᱱ᱾ ᱦᱳᱭ, ᱱᱟ᱾ ᱱᱟᱞᱠᱟ ᱦᱟᱥᱟ ᱛᱮᱵᱚᱱ ᱠᱟᱹᱴᱤᱡ ᱵᱚᱱ ᱤᱭᱟᱹ ᱧᱚᱜᱟ᱾ ᱱᱟᱞᱠᱟ ᱢᱮᱭᱟᱞᱤᱧ᱾ ᱦᱳᱭ, ᱱᱟᱞᱠᱟ ᱢᱮᱭᱟ᱾ ᱮᱱᱟ ᱞᱚᱜᱚᱱ ᱦᱤᱡᱩᱜ ᱵᱤᱱ᱾ ᱮᱱᱟ ᱦᱤᱡᱩᱜ ᱠᱟᱱ ᱜᱮ ᱫᱚᱞᱤᱧ᱾ ᱱᱮ, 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 ᱱᱚᱛᱮ ᱨᱮ᱾ ᱱᱮ, ᱟᱢ ᱱᱚᱣᱟ ᱥᱟᱵ ᱢᱮ᱾ ᱮᱱᱟ ᱢᱤᱫ ᱫᱮᱠᱷᱟ ᱨᱮ ᱩᱱᱟᱹᱜ ᱛᱮᱢ ᱱᱟᱲᱠᱟᱜᱼᱟ? ᱦᱚᱸ, ᱟᱢ ᱱᱚᱣᱟ ᱥᱟᱵ ᱢᱮ, ᱟᱢ ᱱᱚᱣᱟ᱾ ᱮᱱᱟ ᱵᱤᱱ ᱵᱟᱲᱟᱭᱟ, ᱱᱟᱲᱠᱟ ᱦᱟᱥᱟ ᱛᱮᱠᱚ ᱱᱟᱲᱠᱟᱜ ᱠᱷᱟᱱ ᱥᱮ, ᱥᱤ ᱡᱟᱦᱟᱸ ᱛᱤᱱᱟᱹᱜ ᱵᱟᱹᱱᱩᱜ ᱠᱚᱣᱟ ᱵᱚᱦᱚᱜ ᱨᱮ, ᱡᱷᱚᱛᱚ ᱥᱤ ᱠᱚ ᱜᱩᱡ ᱪᱟᱵᱟᱜᱼᱟ, ᱦᱮᱸ? ᱟᱨᱦᱚᱸ ᱚᱱᱟ ᱥᱟᱞᱟᱜ ᱛᱮ ᱩᱵ ᱠᱚ ᱥᱟᱶᱟᱨᱚᱜᱼᱟ ᱱᱟ᱾ ᱤᱧ ᱫᱚ ᱚᱱᱟ ᱠᱷᱟᱹᱛᱤᱨ ᱩᱵ ᱵᱟᱹᱵᱤᱱ ᱧᱮᱞᱮᱫ ᱛᱤᱧᱟ, ᱥᱟᱶᱟᱨ ᱜᱮᱛᱤᱧᱟ᱾ ᱟᱫᱚ ᱟᱹᱵᱤᱱᱟᱜ ᱞᱮᱠᱟ ᱫᱚ ᱵᱟᱝᱟ, ᱤᱧ ᱫᱚ ᱯᱩᱨᱟᱹ ᱥᱟᱶᱟᱨ ᱜᱮ᱾ ᱢᱟ, ᱢᱟ, ᱢᱟ᱾ ᱟᱨ ᱫᱷᱤᱨᱤ ᱨᱤᱧ ᱫᱩᱲᱩᱵ ᱠᱟᱱᱟ, ᱦᱮᱸ? ᱦᱚᱸ, ᱢᱟ᱾ ᱮᱛᱱᱟ ᱚᱠᱟ ᱞᱮᱠᱟ ᱵᱤᱱ ᱤᱥᱠᱤᱨᱤᱧ ᱠᱟᱱᱟ ᱢᱟᱥᱮ? ᱚᱠᱟ ᱞᱮᱠᱟ ᱱᱚᱰᱮ ᱵᱤᱱ ᱱᱟᱲᱠᱟᱧ ᱠᱟᱱᱟ? ᱟᱹᱵᱤᱱ ᱦᱚᱸ ᱵᱟᱹᱵᱤᱱ ᱴᱷᱮᱞᱟᱣ ᱛᱩᱢᱩᱫ ᱤᱧ ᱠᱟᱱ ᱫᱚ᱾ ᱚᱱᱠᱟ ᱜᱮᱢ ᱫᱩᱲᱩᱵ ᱠᱚᱜ ᱠᱟᱱ ᱫᱚ ᱟᱢ ᱫᱚ᱾ ᱮ ᱫᱟᱹᱭ, ᱠᱮᱴᱮᱡ ᱧᱚᱜ ᱫᱩᱲᱩᱵ ᱢᱮᱥᱮ᱾ ᱠᱮᱴᱮᱡ ᱧᱚᱜ? ᱟᱫᱚ ᱵᱟᱝ᱾ ᱫᱩᱥᱨᱟᱹ ᱛᱚᱵᱮ, ᱦᱮᱸ? ᱫᱩᱥᱨᱟᱹ᱾ ᱫᱩᱥᱨᱟᱹ, ᱫᱩᱥᱨᱟᱹ ᱢᱟᱥᱮ᱾ ᱵᱟᱹᱞᱤᱧ ᱱᱟᱲᱠᱟ ᱦᱩᱭ ᱟᱠᱟᱫ ᱢᱮᱭᱟ, ᱤᱱᱟᱹ ᱜᱟᱹᱨᱩ ᱜᱷᱟᱱᱴᱟ ᱵᱟᱲᱟ ᱛᱮᱜᱮ ᱪᱷᱟᱲᱟ᱾ ᱮᱛᱱᱟ ᱚᱠᱟ ᱞᱮᱠᱟ ᱵᱤᱱ ᱱᱟᱲᱠᱟᱧ ᱠᱟᱱᱟ ᱢᱟᱥᱮ? ᱫᱤᱱ ᱥᱟᱨᱟ ᱵᱤᱱ ᱵᱷᱤᱸᱫᱟᱹᱲᱤᱧ ᱠᱟᱱᱟ᱾ ᱮ ᱫᱟᱹᱭ, ᱵᱮᱥ ᱜᱮᱞᱤᱧ ᱱᱟᱲᱠᱟᱭ ᱢᱮ, ᱟᱢ ᱜᱮ ᱵᱮᱥ ᱞᱮᱠᱟ ᱵᱟᱢ ᱫᱩᱲᱩᱵ ᱠᱟᱱᱟ ᱱᱟ᱾ ᱫᱤᱱ ᱥᱟᱨᱟ ᱵᱤᱱ ᱵᱷᱤᱸᱫᱟᱹᱲ ᱠᱤᱫᱤᱧ ᱫᱚ᱾ ᱟᱪᱪᱷᱟ, ᱴᱷᱤᱠ ᱜᱮᱭᱟ᱾ ᱫᱤᱱ ᱥᱟᱨᱟ ᱢᱟᱥᱮ᱾ ᱦᱳᱭ ᱢᱟ, ᱫᱩᱲᱩᱵ ᱠᱟᱛᱮ ᱢᱟ ᱫᱤᱱ ᱥᱟᱨᱟ ᱞᱤᱧ ᱥᱟᱲᱟᱝ ᱠᱮᱫ ᱢᱮᱭᱟ᱾ ᱦᱮᱸ᱾ ᱤᱧ ᱫᱚ ᱛᱤᱸᱜᱩ ᱠᱟᱛᱮ ᱯᱚᱨᱮ ᱞᱤᱧ ᱤᱭᱟᱹ ᱢᱮᱭᱟ᱾ ᱛᱤᱸᱜᱩ ᱠᱟᱛᱮ ᱱᱚᱣᱟ᱾ ᱱᱟᱲᱠᱟ ᱢᱮᱭᱟᱞᱤᱧ᱾ ᱚᱱᱟ ᱚᱱᱛᱮ ᱧᱚᱜ ᱨᱮ ᱫᱮᱞᱟ᱾ ᱢᱟ ᱛᱚᱵᱮ, ᱵᱮᱥ ᱴᱷᱤᱠ᱾ ᱮᱛᱱᱟ, ᱮᱛᱱᱟ ᱵᱟᱨᱚ ᱵᱟᱡᱽᱠᱟᱹᱨᱤᱭᱟᱹ, ᱟᱹᱵᱤᱱ ᱫᱚ ᱢᱮᱫ ᱠᱚᱫᱚ ᱴᱷᱩ ᱟᱠᱟᱱ ᱛᱟᱹᱵᱤᱱᱟ ᱵᱟᱝᱟ, ᱦᱮᱸ? ᱵᱟᱹᱵᱤᱱ ᱧᱮᱧᱮᱞ ᱠᱟᱱᱟ ᱵᱟᱝᱟ? ᱫᱟᱹᱭ, ᱚᱱᱠᱟ ᱫᱚ ᱟᱞᱚᱢ ᱞᱟᱹᱭᱟ ᱥᱮ᱾ ᱫᱤᱱ ᱥᱟᱨᱟ, ᱫᱤᱱ ᱥᱟᱨᱟ ᱜᱮ, ᱫᱤᱱ ᱥᱟᱨᱟ ᱵᱤᱱ ᱴᱷᱮᱞᱟᱣ ᱛᱩᱢᱩᱫ ᱠᱤᱫᱤᱧᱟ ᱢᱟᱥᱮ᱾ ᱤᱧ ᱫᱚ ᱱᱟ ᱚᱠᱟ ᱞᱮᱠᱟ ᱵᱤᱱ ᱢᱚᱱᱮᱧ ᱠᱟᱱᱟ? ᱟᱹᱵᱤᱱ ᱥᱟᱞᱟᱜ ᱫᱚ ᱵᱟᱹᱧ ᱩᱢᱟ, ᱛᱤᱥ ᱦᱚᱸ ᱟᱹᱵᱤᱱ ᱥᱟᱞᱟᱜ ᱫᱚ ᱵᱟᱹᱧ ᱩᱢᱟ᱾ ᱮᱱᱟ ᱟᱫᱚ ᱜᱟᱛᱮ ᱠᱚ ᱩᱭᱦᱟᱹᱨ ᱛᱟᱵᱚᱱ ᱫᱚ ᱢᱟᱥᱮ᱾ ᱤᱧ ᱫᱚ ᱵᱟᱹᱧ ᱜᱟᱛᱮᱜᱼᱟ ᱛᱮᱦᱮᱧ ᱠᱷᱚᱱ ᱫᱚ᱾ ᱟᱹᱵᱤᱱ ᱫᱚ ᱫᱤᱱ ᱥᱟᱨᱟ ᱵᱤᱱ ᱴᱷᱮᱞᱟᱣ ᱛᱩᱢᱩᱫ ᱤᱧ ᱠᱟᱱᱟ᱾ ᱵᱟᱹᱧ ᱡᱚᱴᱟᱣᱟ᱾ ᱟᱫᱚ ᱯᱟᱞᱴᱟᱣ ᱠᱟᱛᱮ ᱪᱟᱞᱟᱜ ᱢᱮ᱾ ᱵᱟᱹᱧ ᱯᱟᱞᱴᱟᱣᱟ, ᱚᱲᱟᱜ ᱨᱤᱧ ᱯᱟᱞᱴᱟᱣᱟ᱾ ᱱᱚᱰᱮ ᱵᱟᱹᱧ ᱯᱟᱞᱴᱟᱣᱟ, ᱚᱲᱟᱜ ᱨᱮ᱾ ᱮᱱᱟ ᱯᱟᱞᱴᱟᱣ ᱠᱟᱛᱮ ᱪᱟᱞᱟᱜ ᱢᱮ, ᱥᱟᱭᱟ ᱵᱟᱝ ᱪᱟᱵᱟᱜ ᱠᱟᱱᱟ᱾ ᱮᱱᱟ ᱪᱮᱫ ᱜᱟᱹᱰᱤ ᱛᱮ ᱦᱤᱡᱩᱜ ᱵᱤᱱ ᱞᱟᱹᱭ ᱠᱟᱣᱫᱮᱭᱟ ᱢᱟᱥᱮ? ᱮᱱᱟ ᱟᱹᱞᱤᱧ ᱢᱟ ᱜᱟᱹᱰᱤ ᱛᱮᱞᱤᱧ ᱞᱟᱹᱭ ᱠᱮᱫᱟ, ᱪᱮᱫ ᱜᱟᱹᱰᱤ ᱛᱮ ᱦᱤᱡᱩᱜ ᱠᱟᱱᱟ ᱚᱱᱟᱴᱟᱜ ᱵᱟᱹᱞᱤᱧ ᱵᱟᱹᱵᱤᱱ ᱵᱟᱲᱟᱭᱟ? ᱵᱟᱹᱞᱤᱧ ᱵᱟᱲᱟᱭᱟ᱾ ᱟᱫᱚ ᱤᱧᱤᱧ ᱵᱷᱟᱹᱵᱤᱭᱮᱫ ᱛᱟᱦᱮᱸ ᱱᱚᱜᱼᱚᱭ ᱡᱮ ᱚᱴᱳ ᱥᱮᱱ ᱱᱟ, ᱦᱳᱭ᱾ ᱟᱫᱚᱧ ᱵᱷᱟᱹᱵᱤᱭᱮᱫᱼᱟ ᱯᱟᱞᱮ ᱚᱴᱳ ᱛᱮᱢ ᱞᱟᱹᱭ ᱠᱟᱣᱫᱮᱭᱟ ᱱᱟ᱾ ᱟᱨ ᱵᱟᱠᱷᱟᱡ ᱫᱚ ᱚᱱᱟ ᱢᱟ ᱠᱚᱭᱚᱜ ᱢᱟᱵᱚ ᱠᱚᱭᱚᱜ ᱠᱮᱫᱮ, ᱩᱱᱤ ᱢᱟ ᱵᱟᱝ ᱠᱟᱱ᱾ ᱮᱱᱟ ᱤᱭᱟᱹ ᱩᱱᱤ ᱠᱤᱥᱟᱹᱬ ᱧᱚᱜ ᱜᱮᱭᱟᱭ ᱥᱮ? ᱦᱳᱭ, ᱠᱤᱥᱟᱹᱬ ᱧᱚᱜ ᱜᱮᱭᱟ᱾ ᱠᱤᱥᱟᱹᱬ ᱠᱷᱟᱱ ᱫᱚ ᱱᱟ ᱠᱚ ᱛᱚᱵᱮ ᱠᱟᱨ ᱛᱮ ᱱᱟᱭ ᱦᱤᱡᱩᱜ ᱠᱟᱱᱟ᱾ ᱦᱮᱸ, ᱠᱟᱨ ᱛᱮ ᱦᱤᱡᱩᱜ ᱠᱟᱱᱟ᱾ ᱚᱱᱟ ᱠᱷᱟᱹᱛᱤᱨ ᱯᱟᱞᱮ ᱯᱮ ᱦᱚᱲ ᱡᱟᱠᱮ ᱦᱚᱦᱚ ᱠᱟᱜ ᱵᱚᱱᱟᱭ ᱵᱟᱥᱮ᱾ ᱦᱳᱭ᱾ ᱦᱩᱭᱩᱜ ᱟᱵᱚᱱ᱾ ᱤᱧ ᱫᱚ ᱦᱟᱱᱟ ᱢᱟᱲᱟᱝ ᱨᱤᱧ ᱫᱩᱲᱩᱵᱼᱟ, ᱦᱳᱭ᱾ ᱦᱳᱭ, ᱫᱩᱲᱩᱵ ᱢᱮ ᱟᱢ ᱫᱚ᱾ ᱡᱟᱦᱟᱸ ᱵᱤ ᱦᱤᱨᱳᱭᱤᱱ ᱞᱮᱠᱟᱢ ᱧᱮᱞᱚᱜ ᱠᱟᱱ ᱛᱟᱵᱚᱱᱟ᱾ ᱦᱳᱭ, ᱤᱧ ᱫᱚ ᱱᱟ ᱦᱤᱨᱳᱭᱤᱱ ᱞᱮᱠᱟᱧ ᱧᱮᱞᱚᱜ ᱠᱟᱱᱟ, ᱢᱟᱲᱟᱝ ᱨᱤᱧ ᱫᱩᱲᱩᱵᱼᱟ᱾ ᱪᱮᱫ? ᱮᱱᱟ ᱵᱷᱮᱱᱴᱤ ᱵᱮᱜᱽ ᱟᱹᱰᱤ ᱱᱟᱣᱟ ᱮᱱᱟ ᱧᱮᱞᱚᱜ ᱠᱟᱱᱟ᱾ ᱵᱷᱮᱱᱴᱤ ᱵᱮᱜᱽ ᱱᱟ ᱛᱤᱱᱟᱹᱜ ᱛᱮᱢ ᱦᱟᱛᱟᱣ ᱠᱮᱜᱼᱟ? ᱟᱹᱰᱤ ᱪᱚᱨᱚᱠ ᱪᱤᱠᱟᱹᱬ ᱧᱮᱞᱚᱜ ᱠᱟᱱ ᱫᱚ᱾ ᱱᱚᱣᱟ ᱵᱷᱮᱱᱴᱤ ᱵᱮᱜᱽ ᱵᱟ? ᱦᱳᱭ᱾ ᱮᱱᱟ ᱱᱚᱣᱟ ᱵᱷᱮᱱᱴᱤ ᱵᱮᱜᱽ ᱫᱚ ᱵᱟᱡᱟᱨ ᱠᱷᱚᱡ ᱤᱧ ᱦᱟᱛᱟᱣ ᱠᱟᱜᱼᱟ ᱱᱟ, ᱵᱟᱹᱨᱯᱟᱫᱟ ᱵᱟᱡᱟᱨ ᱠᱷᱚᱡ᱾ ᱟᱹᱰᱤ ᱪᱚᱨᱚᱠ ᱵᱩᱡᱷᱟᱹᱜ ᱮᱱᱟ 10 ᱴᱟᱠᱟ ᱛᱮ, ᱠᱚᱢ ᱫᱟᱢ ᱛᱮ᱾ ᱮᱱᱟ 10 ᱴᱟᱠᱟ ᱛᱮ? ᱟᱫᱚᱧ ᱢᱮᱛᱟᱜ ᱠᱚᱣᱟ ᱵᱷᱮᱱᱴᱤ ᱵᱮᱜᱽ ᱧᱟᱢᱚᱜᱼᱟ? ᱞᱟᱹᱭ ᱟᱠᱚ ᱦᱚᱸ ᱧᱟᱢᱚᱜᱼᱟ, ᱠᱚᱢ ᱫᱟᱢᱟᱜ ᱥᱮ ᱰᱷᱮᱨ ᱫᱟᱢᱟᱜ? ᱞᱟᱹᱭ ᱟᱠᱚ ᱤᱧ ᱫᱚ ᱡᱟᱹᱥᱛᱤ ᱫᱟᱢᱟᱜ 10 ᱴᱟᱠᱟ ᱵᱟᱞᱟ ᱵᱷᱮᱱᱴᱤ ᱵᱮᱜᱽ ᱧᱟᱢᱚᱜᱼᱟ᱾ ᱟᱫᱚ ᱱᱚᱣᱟ ᱠᱚ ᱩᱰᱩᱠ ᱟᱹᱫᱤᱧᱟ᱾ ᱚ ᱦᱚᱸ᱾ ᱟᱹᱰᱤ ᱵᱷᱟᱹᱜᱤ ᱜᱮ ᱵᱩᱡᱷᱟᱹᱜ ᱠᱟᱱᱟ᱾ ᱵᱮᱥ ᱵᱟᱝ, ᱟᱹᱰᱤ ᱜᱟᱱ ᱡᱤᱱᱤᱥ ᱥᱟᱵ ᱠᱟᱱᱟ᱾ ᱮᱱᱟ 5 ᱴᱟᱠᱟ ᱠᱚᱛᱮ ᱠᱷᱟᱱ ᱫᱚ ᱟᱞᱟᱝ ᱞᱟᱝ ᱟᱹᱜᱩ ᱠᱮᱭᱟ ᱵᱟᱱᱟ᱾ 5 ᱴᱟᱠᱟ ᱛᱮᱫᱚ ᱱᱟ ᱵᱟᱝ ᱧᱟᱢᱚᱜᱼᱟ ᱱᱮᱛᱟᱨ ᱡᱩᱜᱽ ᱨᱮᱫᱚ᱾ ᱮᱱᱟ ᱞᱤᱯᱤᱥᱴᱤᱠ ᱠᱚᱢ ᱥᱟᱢᱵᱟᱣ ᱠᱟᱜᱼᱟ? ᱦᱳᱭ, ᱞᱤᱯᱤᱥᱴᱤᱠ ᱠᱚ ᱦᱮᱱᱟᱜ᱾ ᱟᱫᱚ ᱱᱟ ᱪᱷᱟᱲᱟᱜ ᱠᱷᱟᱱ ᱟᱫᱚ ᱛᱟᱞᱟᱨᱮ ᱵᱟᱢ ᱞᱟᱜᱟᱣᱟ᱾ ᱦᱳᱭ, ᱦᱳᱭ᱾ ᱮᱱᱟ ᱠᱷᱩᱵ ᱮᱢ ᱥᱟᱡᱟᱣ ᱜᱚᱫ ᱮᱱᱟ ᱟᱹᱵᱤᱱ ᱫᱚ ᱵᱟᱹᱵᱤᱱ ᱥᱟᱡᱟᱣ ᱞᱮᱱᱟ ᱵᱟᱝ? ᱮᱱᱟ ᱤᱧ ᱫᱚ ᱯᱩᱨᱟᱹ ᱥᱤᱢᱯᱚᱞ ᱜᱮ ᱪᱟᱞᱟᱜ ᱥᱟᱱᱟᱧᱟ᱾ ᱦᱮᱸ? ᱥᱤᱢᱯᱚᱞ ᱜᱮ, ᱱᱚᱝᱠᱟ ᱜᱮ ᱵᱟᱝ? ᱦᱚᱨᱚᱵᱚᱨᱚ ᱵᱟᱝ? ᱤᱧ ᱫᱚ ᱱᱟ ᱥᱮᱛᱟᱜ ᱠᱷᱚᱱᱤᱧ ᱥᱟᱡᱟᱜ ᱠᱟᱱᱟ᱾ ᱥᱮᱛᱟᱜ ᱠᱷᱚᱱᱟᱜ? ᱟᱫᱚ ᱵᱟᱡᱟᱨ ᱥᱮᱱᱚᱜ, ᱛᱤᱥ ᱵᱟᱡᱟᱨᱮᱢ ᱥᱮᱱ ᱵᱟᱲᱟ ᱟᱠᱟᱱᱟ? ᱟᱫᱚ ᱟᱹᱵᱤᱱ ᱡᱚᱠᱷᱚᱱ ᱵᱤᱱ ᱞᱟᱹᱭ ᱟᱹᱫᱤᱧᱟ, ᱵᱟᱡᱟᱨ ᱵᱚᱱ ᱥᱮᱱᱚᱜᱼᱟ, ᱦᱳᱭ᱾ ᱵᱟᱹᱧ ᱢᱟᱱᱟ ᱞᱮᱫ ᱵᱤᱱᱟ᱾ ᱤᱱ ᱦᱤᱞᱳᱜ ᱱᱟᱧ ᱨᱟᱹᱜᱤ ᱞᱮᱱᱟ ᱜᱟᱰᱟ ᱜᱷᱟᱴ ᱨᱮ, ᱵᱟᱹᱧ ᱨᱚᱯᱚᱲᱟ ᱦᱩᱱᱟᱹᱝ ᱟᱹᱵᱤᱱ ᱥᱟᱞᱟᱜ᱾ ᱚᱱᱟ ᱠᱟᱛᱷᱟ ᱜᱮᱛᱚ, ᱟᱹᱞᱤᱧ ᱛᱤᱱᱟᱹᱝ ᱫᱩᱠ ᱨᱮᱞᱤᱧ ᱛᱟᱦᱮᱸᱜᱼᱟ, ᱡᱚᱴᱟᱜᱼᱟᱭ ᱥᱮ ᱵᱟᱭ ᱡᱚᱴᱟᱜᱼᱟ᱾ ᱟᱫᱚ ᱛᱮᱦᱮᱧ ᱵᱤᱱ ᱦᱚᱦᱚᱣᱟᱫᱤᱧᱟ, ᱤᱧ ᱫᱚ ᱵᱟᱝ ᱤᱧ ᱞᱟᱹᱭᱮᱫ ᱛᱟᱦᱮᱸᱜᱼᱟ᱾ ᱟᱫᱚ ᱡᱚᱠᱷᱚᱱ ᱵᱤᱱ ᱞᱟᱹᱭ ᱠᱮᱜᱼᱟ ᱵᱟᱡᱟᱨ ᱵᱚᱱ ᱥᱮᱱᱚᱜᱼᱟ᱾ ᱦᱳᱭ, ᱡᱟᱦᱟᱸ ᱛᱤᱱᱟᱹᱜ ᱨᱮᱦᱚᱸ ᱜᱟᱛᱮ ᱠᱟᱱᱟ ᱵᱚᱱ᱾ ᱦᱳᱭ, ᱚᱱᱟ ᱠᱷᱟᱹᱛᱤᱨ ᱞᱤᱧ ᱞᱟᱹᱭᱟ, ᱴᱷᱤᱠ ᱜᱮᱭᱟ ᱛᱚᱵᱮ, ᱜᱚᱲᱚ ᱟᱹᱠᱤᱱᱟ᱾ ᱪᱮᱫ, ᱪᱮᱫ? ᱮᱱᱟ ᱢᱟ ᱯᱷᱳᱱᱟᱭ ᱵᱤᱱ ᱵᱟᱠᱷᱟᱡ ᱛᱤᱱᱟᱹᱜ ᱜᱷᱟᱹᱲᱤᱡ᱾ ᱮᱱᱟ ᱤᱧ ᱢᱟ ᱯᱷᱳᱱ ᱦᱚᱸ ᱵᱟᱹᱧ ᱟᱹᱜᱩ ᱛᱚᱨᱟ ᱟᱠᱟᱜᱼᱟ᱾ ᱮᱱᱟ ᱱᱚᱜᱼᱚᱭ ᱱᱟ ᱥᱟᱹᱲᱤ 800 ᱴᱟᱠᱟ ᱛᱮᱱᱟᱧ ᱦᱟᱛᱟᱣ ᱠᱟᱜ᱾ ᱟᱹᱰᱤ ᱪᱮᱦᱨᱟᱢ ᱧᱮᱞᱚᱜ ᱠᱟᱱᱟ᱾ ᱟᱹᱰᱤ ᱪᱮᱦᱨᱟ᱾ ᱟᱹᱰᱤ ᱪᱮᱦᱨᱟᱢ ᱧᱮᱞᱚᱜ ᱠᱟᱱᱟ᱾ ᱯᱩᱨᱟᱹ ᱢᱟᱱᱟᱣ ᱠᱟᱱᱟ ᱱᱟ᱾ ᱡᱷᱟᱲᱠᱷᱚᱸᱰ ᱯᱟᱹᱧᱪᱤ ᱥᱟᱹᱲᱤᱢ ᱦᱟᱛᱟᱣ ᱦᱳᱭ, ᱚᱱᱞᱟᱭᱤᱱ ᱛᱮ ᱱᱟ᱾ ᱱᱚᱣᱟ ᱫᱚ ᱚᱱᱞᱟᱭᱤᱱ ᱛᱮ᱾ ᱮᱱᱟ, ᱟᱢ ᱡᱟᱶᱟᱭ ᱚᱱᱞᱟᱭᱤᱱᱟᱜ ᱢᱮ ᱥᱮ ᱟᱢ ᱛᱮ? ᱤᱧ ᱛᱮᱱᱟᱹᱧ ᱚᱱᱞᱟᱭᱤᱱ ᱱᱟ, ᱩᱱᱤ ᱫᱚ ᱦᱮᱱᱟᱭ ᱛᱟᱢᱟ ᱱᱚᱸᱰᱮ ᱫᱚ᱾ ᱩᱱᱤ ᱢᱟ ᱤᱡ ᱥᱟᱯᱷᱟᱭ ᱩᱱᱤ ᱤᱡ ᱥᱟᱯᱷᱟᱭ ᱪᱟᱞᱟᱣ ᱠᱟᱱᱟ ᱛᱟᱢᱤᱞᱱᱟᱰᱩ᱾ ᱤᱡ ᱥᱟᱯᱷᱟ᱾ ᱤᱡ ᱥᱟᱯᱷᱟ ᱪᱟᱞᱟᱣ ᱠᱟᱱᱟ ᱛᱟᱢᱤᱞᱱᱟᱰᱩ᱾ ᱛᱷᱤᱨᱚᱜ ᱵᱤᱱ, ᱛᱷᱤᱨᱚᱜ ᱵᱤᱱ᱾ ᱚᱱᱠᱟ ᱵᱤᱱ ᱞᱟᱸᱫᱟᱣᱟᱹᱧᱟ ᱵᱟᱝ? ᱚᱱᱠᱟ ᱵᱤᱱ ᱞᱟᱸᱫᱟ᱾ ᱮᱱᱟ ᱠᱟᱹᱴᱤᱡ ᱞᱟᱸᱫᱟ ᱥᱟᱱᱟ ᱠᱮᱫ ᱞᱤᱧᱟ, ᱚᱱᱟ ᱫᱚ ᱪᱮᱫ ᱵᱟᱝ᱾ ᱵᱟᱹᱧ ᱨᱚᱲᱟ, ᱵᱟᱲᱟᱭ ᱵᱤᱱ᱾ ᱟᱫᱚᱢ ᱨᱟᱹᱜᱤ ᱜᱚᱫ ᱮᱱᱟ ᱵᱟᱝ? ᱜᱟᱛᱮ ᱜᱟᱛᱮ ᱜᱮ ᱟᱵᱚ ᱫᱚ᱾ ᱵᱟᱝᱟ, ᱟᱞᱚᱢ ᱨᱟᱹᱜᱤᱜᱼᱟ, ᱟᱵᱚ ᱫᱚ ᱜᱟᱛᱮ ᱠᱟᱱᱟ ᱵᱚᱱ᱾ ᱜᱟᱛᱮ ᱠᱟᱱᱟ ᱵᱚᱱ? ᱦᱳᱭ᱾ ᱥᱟᱹᱨᱤ ᱜᱟᱛᱮ? ᱦᱳᱭ, ᱥᱟᱹᱨᱤ ᱜᱮ᱾ ᱟᱫᱚ ᱛᱚᱵᱮ ᱫᱤᱱ ᱥᱟᱨᱟ ᱵᱤᱱ ᱞᱟᱸᱫᱟᱣᱟᱹᱧ ᱠᱟᱱ ᱫᱚ? ᱮᱱᱟ ᱚᱱᱠᱟ ᱫᱚᱠᱚ ᱞᱟᱸᱫᱟᱭ ᱜᱮᱭᱟ᱾ ᱞᱟᱸᱫᱟᱭ ᱜᱮᱭᱟ ᱠᱚ ᱵᱟ? ᱦᱳᱭ, ᱵᱟᱠᱷᱟᱱ ᱫᱚ ᱜᱟᱛᱮ ᱨᱮ ᱪᱮᱫ ᱚᱱᱠᱟ ᱢᱚᱡᱟ ᱛᱮ? ᱠᱷᱟᱹᱞᱤ ᱛᱷᱩᱛᱤ ᱰᱤᱸᱜᱚᱨ ᱨᱚᱲ ᱞᱟᱸᱫᱟ ᱜᱮ᱾ ᱛᱷᱩᱛᱤ ᱰᱤᱸᱜᱚᱨ ᱛᱮᱵᱤᱱ ᱢᱚᱡᱟᱭᱮᱜᱼᱟ ᱵᱟ? ᱦᱳᱭ, ᱟᱢ ᱫᱚ ᱟᱫᱚ ᱥᱟᱹᱨᱤ ᱜᱮᱢ ᱤᱧ ᱫᱚ ᱥᱟᱹᱨᱤᱧ ᱵᱷᱟᱹᱵᱤ ᱜᱚᱫ ᱠᱮᱜᱼᱟ᱾ ᱵᱟᱝ᱾ ᱮᱱᱟ ᱚᱱᱠᱟ ᱵᱤᱱ ᱞᱟᱹᱭ ᱠᱷᱟᱱ ᱤᱧ ᱫᱚ ᱨᱟᱹᱜᱤᱧ ᱵᱩᱡᱷᱟᱹᱣᱟ ᱟᱹᱰᱤ ᱡᱳᱨ᱾ ᱵᱟᱠᱚ ᱨᱟᱹᱜᱤᱜᱼᱟ᱾ ᱠᱷᱟᱹᱞᱤ ᱟᱢ ᱦᱚᱸ ᱨᱟᱹᱜᱤ ᱫᱚ ᱠᱟᱱᱟ, ᱪᱚᱴ ᱢᱩᱨ ᱨᱟᱹᱜᱤ ᱫᱚ᱾ ᱦᱳᱭ, ᱱᱚᱣᱟ ᱪᱚᱴ ᱢᱩᱨ ᱛᱤᱧ ᱨᱟᱹᱜᱤ ᱛᱤᱧ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ᱾ No, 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 no. ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ᱾ ᱮᱱᱟ ᱦᱟᱯᱮ ᱱᱟ, ᱮᱱᱟ ᱦᱟᱯᱮ ᱱᱟ, ᱛᱟᱺᱜᱤ ᱛᱟᱨᱟᱧ ᱵᱤᱱ᱾ ᱮᱱᱟ ᱪᱮᱫ ᱤᱧ ᱢᱮᱛᱟ ᱠᱤᱱᱟ? ᱮᱱᱟ ᱵᱟᱹᱵᱤᱱ ᱧᱮᱞᱤᱧ ᱠᱟᱱᱟ ᱵᱟ? ᱢᱮᱫ ᱠᱚᱫᱚ ᱴᱷᱩ ᱟᱠᱟᱱ ᱛᱟᱵᱮᱱᱟ᱾ ᱜᱟᱹᱰᱤ ᱨᱮ ᱵᱟᱹᱧ ᱫᱩᱲᱩᱵ ᱟᱠᱟᱱᱟ, ᱜᱟᱹᱰᱤ ᱠᱚ ᱥᱴᱟᱨᱴ ᱠᱮᱜᱼᱟ᱾ ᱮᱱᱟ ᱤᱧ ᱥᱟᱡᱟᱣ ᱥᱟᱯᱲᱟᱣ ᱠᱟᱛᱮᱧ ᱦᱮᱡ ᱟᱠᱟᱱᱟ ᱵᱟᱡᱟᱨ ᱥᱮᱱᱚᱜ ᱵᱟᱠᱷᱨᱟ᱾ ᱟᱹᱵᱤᱱ ᱵᱤᱱ ᱦᱚᱦᱚ ᱠᱮᱫ ᱛᱮ ᱤᱧᱤᱧ ᱦᱮᱡ ᱮᱱᱟ, ᱵᱟᱠᱷᱟᱡ ᱫᱚᱧ ᱥᱟᱡᱟᱣ ᱠᱚᱜᱼᱟ ᱤᱧ ᱫᱚ ᱵᱟ᱾ ᱛᱤᱱᱟᱹᱜ ᱯᱩᱭᱥᱟᱹᱧ ᱠᱷᱚᱨᱪᱚ ᱠᱟᱜᱼᱟ ᱱᱚᱣᱟ ᱠᱚ ᱢᱮᱠᱚᱯ ᱵᱟᱠᱷᱨᱟ᱾ ᱦᱮᱡ ᱮᱱᱟᱭ ᱩᱱᱤ ᱠᱚᱲᱟ ᱦᱚᱸ, ᱡᱟᱝ ᱛᱮ ᱡᱟᱞ ᱪᱟᱴᱟᱣ ᱵᱟᱭ ᱢᱚᱨᱚᱱᱚᱜ ᱠᱟᱱᱟᱭ ᱩᱱᱤ ᱠᱚᱲᱟ ᱦᱚᱸ᱾ ᱥᱴᱟᱨᱴ ᱠᱮᱜᱼᱟᱭ, ᱩᱴᱷᱟᱹᱭᱮᱱᱟᱭ᱾ ᱤᱧ ᱫᱚ ᱵᱟᱠᱚ ᱠᱚᱭᱚᱜ ᱞᱤᱫᱤᱧᱟ ᱫᱩᱲᱩᱵ ᱮᱱᱟᱹᱧ ᱥᱮ ᱵᱟᱝᱟ᱾ ᱚᱸᱰᱮ ᱮᱱᱮ ᱜᱤᱧ ᱡᱷᱟᱢᱯᱟᱭᱮᱱᱟ ᱜᱟᱹᱰᱤ ᱨᱮ, ᱵᱷᱤᱸᱫᱟᱹᱲ ᱮᱱᱟᱹᱧ ᱫᱟᱢᱯᱟ ᱢᱟᱹᱨᱤ ᱚᱛ ᱨᱮ᱾ ᱟᱭᱳ ᱱᱟ, ᱟᱭᱳ ᱱᱟ, ᱱᱚᱣᱟ ᱪᱟᱹᱠᱤ ᱠᱚᱢᱟ ᱦᱟᱹᱥᱩ ᱪᱟᱵᱟ ᱠᱤᱫᱤᱧᱟ᱾ ᱪᱮᱫ ᱮᱢ ᱞᱟᱹᱭᱟ ᱢᱟᱥᱮ, ᱱᱩᱠᱤᱱ ᱵᱟᱨᱚ ᱵᱤᱜᱷᱟᱹ ᱵᱟᱥᱛᱩᱨᱤᱭᱟᱹ ᱰᱟᱹᱝᱨᱤ ᱨᱟᱯᱟᱜ ᱵᱟᱹᱵᱤᱱ ᱢᱚᱨᱚᱱᱚᱜ ᱠᱟᱱᱟ᱾ ᱦᱤᱡᱩᱜ ᱵᱤᱱ ᱦᱟᱸᱜ, ᱡᱩᱫᱤ ᱵᱚᱦᱚᱜ ᱨᱮ ᱵᱟᱹᱧ ᱠᱩᱴᱟᱹᱢ ᱠᱟᱜ ᱵᱤᱱᱟ ᱦᱟᱸᱜ, ᱧᱮᱞ ᱟᱹᱵᱤᱱ ᱦᱟᱸᱜ ᱚᱠᱟ ᱞᱮᱠᱟ ᱵᱤᱱ ᱢᱚᱱᱮ ᱠᱟᱹᱫᱤᱧᱟ᱾ ᱵᱟᱹᱵᱤᱱ ᱧᱟᱢᱚᱜ, ᱜᱟᱯᱟ ᱦᱟᱸᱜ ᱵᱟᱹᱵᱤᱱ ᱦᱤᱡᱩᱜ ᱛᱮ, ᱵᱟᱹᱵᱤᱱ ᱦᱤᱡᱩᱜᱼᱟ᱾ ᱚᱲᱟᱜ ᱫᱩᱣᱟᱹᱨ ᱨᱤᱧ ᱦᱚᱨᱦᱚ ᱠᱟᱵᱤᱱᱟ᱾ ᱚᱠᱟ ᱥᱮᱱᱚᱜ ᱠᱟᱱᱟ ᱵᱤᱱ? ᱤᱱᱟᱹ ᱱᱚᱣᱟ ᱵᱷᱤᱱᱴᱤ ᱵᱮᱜᱽ ᱠᱚᱧ ᱟᱹᱜᱩ ᱞᱮᱜᱼᱟ ᱪᱮᱫ ᱠᱷᱟᱹᱛᱤᱨ ᱢᱟᱥᱮ? ᱱᱚᱝᱠᱟᱱᱟᱜ ᱵᱤᱱ ᱟᱹᱜᱩ ᱫᱟᱲᱮᱭᱟᱜᱼᱟ ᱡᱟᱦᱟᱸ ᱛᱤᱱ? ᱟᱹᱜᱩ ᱞᱮᱜᱼᱟᱹᱧ ᱛᱤᱱᱟᱹᱜ ᱠᱚᱥᱴᱚ ᱛᱮ, ᱪᱟᱞᱟᱜ ᱟᱹᱧ ᱢᱮᱱᱛᱮ ᱵᱟᱡᱟᱨ ᱫᱟᱬᱟᱱ᱾ ᱮᱱᱟ ᱡᱩᱫᱤ ᱵᱟᱹᱵᱤᱱ ᱤᱫᱤᱭᱤᱧᱟ, ᱵᱟᱹᱵᱤᱱ ᱢᱟᱱᱟ ᱞᱤᱫᱤᱧᱟ, ᱱᱚᱝᱠᱟ ᱴᱷᱤᱠ ᱠᱟᱱᱟ? ᱞᱟᱸᱫᱟᱹᱧ ᱠᱟᱱᱟ ᱠᱤᱱ ᱤᱧ ᱡᱟᱢᱟᱭᱟᱜ ᱤᱡ ᱥᱟᱯᱷᱟ ᱧᱮᱞᱛᱮ᱾ ᱟᱹᱵᱤᱱ ᱫᱚ ᱡᱚᱞᱚᱱᱚᱜ ᱠᱟᱱᱟ ᱵᱤᱱ, ᱟᱹᱵᱤᱱ ᱢᱟ ᱤᱡ ᱡᱤᱵᱚᱱ ᱨᱮ ᱵᱟᱹᱵᱤᱱ ᱥᱟᱯᱷᱟ ᱫᱟᱲᱮᱭᱟᱜᱼᱟ᱾ ᱦᱤᱡᱩᱜ ᱵᱤᱱ ᱦᱟᱸᱜ, ᱤᱧ ᱛᱟᱣᱟ ᱵᱤᱱᱟ ᱦᱟᱸᱜ ᱟᱹᱵᱤᱱ ᱫᱚ᱾ ᱫᱚᱢᱮ ᱨᱟᱹᱜᱤ ᱜᱮᱢ ᱵᱩᱡᱷᱟᱹᱣ᱾ ᱮᱱᱟ ᱵᱟᱹᱜᱤᱭᱟᱹᱧᱟ ᱵᱤᱱ, ᱥᱟᱹᱨᱤ ᱜᱮ ᱱᱟᱵᱤᱱ ᱵᱟᱹᱜᱤᱭᱟᱹᱧᱟ ᱵᱟ? ᱤᱧ ᱫᱚ ᱱᱟᱵᱤᱱ ᱵᱟᱹᱜᱤᱭᱟᱫᱤᱧᱟ ᱵᱟ? ᱥᱟᱡᱟᱣ ᱠᱟᱛᱮᱫ ᱢᱟᱥᱮ᱾ ᱟᱯᱮ ᱜᱮ ᱞᱟᱹᱭ ᱯᱮ ᱥᱮ ᱢᱟᱥᱮ, ᱥᱟᱡᱟᱣ ᱠᱟᱛᱮᱫ ᱡᱩᱫᱤ ᱡᱟᱦᱟᱸᱭ ᱵᱟᱹᱜᱤᱭᱟᱢᱟᱭ ᱡᱟᱛᱨᱟ ᱯᱟᱛᱟ, ᱵᱟᱡᱟᱨ ᱫᱟᱬᱟᱱ, ᱚᱠᱟ ᱞᱮᱠᱟ ᱵᱩᱡᱷᱟᱹᱜᱼᱟ ᱢᱟᱥᱮ? ᱫᱚᱢᱮ ᱟᱹᱰᱤ ᱨᱟᱹᱜᱤ ᱜᱤᱧ ᱵᱩᱡᱷᱟᱹᱣ ᱪᱟᱵᱟ ᱠᱮᱜᱼᱟ ᱤᱧ ᱫᱚ᱾ ᱦᱟᱺᱰᱤ ᱛᱟᱱᱟᱜ ᱧᱩ ᱠᱟᱛᱮ ᱤᱧ ᱜᱤᱛᱤᱡ ᱠᱚᱜᱼᱟ, ᱵᱩᱞ ᱪᱟᱵᱟ ᱠᱚᱜ ᱟᱹᱧ, ᱦᱤᱡᱩᱜ ᱟᱹᱠᱤᱱ ᱦᱟᱸᱜ ᱯᱟᱦᱟᱨ ᱠᱤᱱᱟ᱾ ᱟᱨ ᱱᱚᱝᱠᱟᱧ ᱯᱟᱦᱟᱨ ᱠᱤᱱᱟ, ᱱᱚᱝᱠᱟᱧ ᱯᱟᱦᱟᱨ ᱠᱤᱱᱟ, ᱡᱤᱵᱚᱱ ᱨᱮ ᱵᱟᱹᱠᱤᱱ ᱡᱚᱢ ᱠᱟᱜᱼᱟ ᱚᱱᱠᱟᱱ ᱯᱟᱦᱟᱨ ᱫᱚ᱾ ᱛᱤᱨᱯᱤᱭᱟᱜ ᱞᱮᱠᱟᱧ ᱪᱤᱰᱤᱨ ᱦᱚᱪᱚ ᱠᱤᱱᱟ᱾ ᱟᱨ ᱡᱚᱠᱷᱚᱱ ᱚᱱᱟ ᱪᱤᱰᱤᱨ ᱦᱟᱸᱜ ᱟᱹᱠᱤᱱᱟᱜ ᱪᱤᱰᱤᱨ ᱜᱤᱧ ᱥᱟᱯᱷᱟ ᱦᱚᱪᱚ ᱠᱤᱱᱟ, ᱩᱱ ᱡᱚᱠᱷᱟᱜ ᱠᱤᱱ ᱴᱷᱤᱠᱟᱹᱭᱟ ᱱᱩᱭ ᱤᱡ ᱥᱟᱯᱷᱟ ᱵᱟᱹᱦᱩᱣᱟᱜ ᱫᱚ ᱛᱤᱱᱟᱹᱜ ᱠᱚᱨᱟᱢᱚᱛᱤ᱾ ᱦᱤᱡᱩᱜ ᱵᱤᱱ ᱦᱟᱸᱜ, ᱤᱧ ᱮᱢᱟ ᱵᱤᱱ ᱠᱟᱱᱟ ᱟᱹᱵᱤᱱ ᱫᱚ᱾ ᱚᱠᱟ ᱞᱮᱠᱟ ᱵᱤᱱ ᱢᱚᱱᱮ ᱠᱟᱫᱤᱧ?